ᱮᱱᱠᱷᱟᱱ ᱫᱚ ᱚ ᱞᱟᱜᱟᱣ ᱢᱮ, ᱛᱚᱵᱮ ᱟᱱᱟᱜ ᱜᱚ ᱦᱩᱭᱩᱜ ᱠᱟᱱᱟ᱾ ᱚᱱᱠᱟᱜᱮ ᱟᱡ ᱨᱮ ᱚ ᱞᱟᱜᱟᱣ ᱢᱮ, ᱛᱚᱵᱮ ᱟᱱᱟᱜ ᱡᱚ ᱦᱩᱭᱩᱜ ᱠᱟᱱᱟ᱾ ᱩᱫ ᱨᱮ ᱚ ᱞᱟᱜᱟᱣ ᱢᱮ, ᱛᱚᱵᱮ ᱟᱱᱟᱜ ᱫᱚ ᱦᱩᱭᱩᱜ ᱠᱟᱱᱟ᱾ ᱚᱵ ᱨᱮ ᱚ ᱞᱟᱜᱟᱣ ᱢᱮ, ᱛᱚᱵᱮ ᱟᱱᱟᱜ ᱵᱚ ᱦᱩᱭᱩᱜ ᱠᱟᱱᱟ᱾ ᱱᱚᱣᱟ ᱵᱚᱱ ᱧᱮᱞ ᱠᱟᱫᱟ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱟᱵᱚ ᱡᱟᱦᱟᱸ ᱴᱚᱯᱤᱠ ᱤᱫᱤ ᱠᱟᱛᱮ ᱧᱮᱞᱮᱫ ᱛᱟᱦᱮᱱᱟ ᱵᱚᱱ, ᱦᱮᱸ ᱥᱮ, ᱱᱚᱣᱟ ᱡᱟᱦᱟᱸ ᱜᱚ ᱫᱚ ᱱᱚᱣᱟ ᱫᱚ ᱵᱟᱝ ᱠᱟᱱᱟ, ᱱᱚᱣᱟ ᱫᱚ ᱚᱜ ᱠᱟᱱᱟ, ᱱᱚᱣᱟ ᱟᱡ ᱠᱟᱱᱟ, ᱱᱚᱣᱟ ᱩᱫ ᱠᱟᱱᱟ, ᱚᱵ ᱠᱟᱱᱟ, ᱜᱚ, ᱡᱚ, ᱫᱚ, ᱵᱚ, ᱦᱮᱸ ᱥᱮ, ᱱᱚᱣᱟ ᱫᱚ ᱵᱟᱝ ᱠᱟᱱᱟ᱾ ᱟᱵᱚ ᱡᱟᱦᱟᱸ ᱧᱮᱞ ᱞᱮᱫ ᱛᱟᱦᱮᱱᱟ ᱵᱚᱱ, ᱜᱚ, ᱡᱚ, ᱫᱚ, ᱵᱚ ᱞᱟᱹᱜᱤᱫ ᱫᱚ ᱪᱮᱫ ᱪᱤᱠᱟᱹ ᱦᱩᱭᱩᱜ ᱠᱟᱱᱟ? ᱚ ᱨᱮ ᱚ ᱞᱟᱜᱟᱣ ᱢᱮ᱾ ᱟᱵᱚ ᱪᱮᱫ ᱞᱟᱹᱭᱟ ᱵᱚ? ᱚ ᱨᱮ ᱚᱢ ᱞᱟᱜᱟᱣ ᱠᱷᱟᱱ ᱜᱚ ᱦᱩᱭᱩᱜ ᱠᱟᱱᱟ, ᱟᱡ ᱨᱮ ᱚᱢ ᱞᱟᱜᱟᱣ ᱠᱷᱟᱱ ᱫᱚ ᱡᱚ ᱦᱩᱭᱩᱜ ᱠᱟᱱᱟ, ᱩᱫ ᱨᱮ ᱚᱢ ᱞᱟᱜᱟᱣ ᱠᱷᱟᱱ ᱫᱚ ᱫᱚ ᱦᱩᱭᱩᱜ ᱠᱟᱱᱟ, ᱟᱨ ᱚᱵ ᱨᱮ ᱚᱢ ᱞᱟᱜᱟᱣ ᱠᱷᱟᱱ ᱫᱚ ᱵᱚ ᱦᱩᱭᱩᱜ ᱠᱟᱱᱟ᱾ ᱦᱮᱸ ᱥᱮ, ᱱᱚᱣᱟ ᱵᱚ ᱪᱮᱫ ᱞᱟᱹᱭᱟ? ᱟᱫᱚ ᱟᱨ ᱢᱤᱫᱴᱟᱝ ᱠᱟᱛᱷᱟ ᱛᱮᱦᱮᱧ ᱫᱚ ᱪᱮᱫᱚᱜ ᱟᱵᱚᱱ, ᱟᱵᱚ ᱛᱮᱦᱮᱧ ᱚᱦᱚᱫ ᱡᱟᱦᱟᱸ ᱵᱚ ᱢᱮᱱ ᱮᱫᱟ, ᱱᱚᱜᱼᱚᱭ ᱛᱚᱨᱟ, ᱦᱮᱸ ᱥᱮ, ᱱᱚᱣᱟᱧ ᱢᱮᱴᱟᱣᱟ, ᱦᱮᱸ ᱥᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱞᱚᱯᱮ ᱵᱳᱨᱤᱝᱚᱜᱼᱟ᱾ ᱟᱵᱚ ᱡᱟᱦᱟᱸ ᱚᱦᱚᱫ ᱵᱚ ᱢᱮᱱᱮᱜᱼᱟ, ᱚᱱᱟ ᱫᱚ ᱪᱮᱫ ᱠᱟᱱᱟ? ᱚᱦᱚᱫ ᱠᱟᱱᱟ᱾ ᱚᱦᱚᱫ ᱫᱚ ᱦᱩᱭᱩᱜ ᱠᱟᱱᱟ, ᱱᱚᱣᱟ ᱦᱚᱸ ᱱᱚᱣᱟ ᱠᱚᱨᱮ ᱜᱮ ᱞᱟᱜᱟᱜᱼᱟ, ᱚ ᱨᱮ ᱞᱟᱜᱟᱜᱼᱟ, ᱟᱡ ᱨᱮ ᱞᱟᱜᱟᱜᱼᱟ, ᱩᱫ ᱨᱮ ᱞᱟᱜᱟᱜᱼᱟ, ᱟᱨ ᱚᱵ ᱨᱮ ᱞᱟᱜᱟᱜᱼᱟ᱾ ᱚᱦᱚᱫ ᱫᱚ ᱦᱩᱭᱩᱜ ᱠᱟᱱᱟ ᱱᱚᱜᱼᱚᱭ, ᱟᱨ ᱚᱠᱟ ᱚᱠᱟ ᱥᱚᱢᱚᱭ ᱪᱚᱝ ᱤ ᱨᱮᱦᱚᱸ ᱞᱟᱜᱟᱜ ᱜᱮᱭᱟ, ᱦᱮᱸ ᱥᱮ᱾ ᱟᱫᱚ ᱱᱚᱰᱮ ᱟᱵᱚ ᱡᱟᱦᱟᱸ ᱧᱮᱞ ᱫᱟᱲᱮᱭᱟᱜᱼᱟ ᱵᱚᱱ, ᱚᱞ ᱪᱮᱢᱮᱫ, ᱦᱮᱸ ᱥᱮ, ᱱᱟᱣᱟ ᱡᱟᱦᱟᱸ ᱚᱞ ᱪᱮᱢᱮᱫ ᱯᱩᱛᱷᱤ ᱩᱰᱩᱠ ᱠᱟᱱᱟ ᱚᱱᱟ, ᱦᱮᱸ ᱥᱮ, ᱤ ᱨᱮᱦᱚᱸ᱾ ᱟᱫᱚ ᱱᱚᱝᱠᱟᱱᱟᱜ ᱧᱮᱞᱟᱵᱚᱱ ᱤ ᱨᱮᱦᱚᱸ ᱚᱠᱟ ᱠᱚᱨᱮ ᱞᱟᱜᱟᱜ ᱠᱟᱱᱟ, ᱱᱚᱣᱟ ᱢᱟ ᱦᱟᱸᱜ ᱞᱟᱜᱟᱜ ᱜᱮᱭᱟ᱾ ᱟᱫᱚ ᱡᱟᱦᱟᱸ ᱚᱛ ᱵᱚ ᱢᱮᱱᱮᱜᱼᱟ, ᱱᱚᱣᱟ ᱟᱨ ᱱᱚᱣᱟ, ᱦᱮᱸ ᱥᱮ, ᱟᱵᱚ ᱵᱟᱲᱟᱭᱟᱵᱚᱱ, ᱡᱚᱛᱚ ᱠᱷᱚᱱ ᱞᱟᱦᱟᱛᱮ ᱫᱤᱱ ᱜᱤᱧ ᱢᱮᱱᱮᱜᱼᱟ, ᱟᱵᱚ ᱚ ᱠᱷᱚᱱ ᱚᱦ ᱫᱷᱟᱹᱵᱤᱡ ᱡᱚᱛᱚ ᱦᱚᱲ ᱯᱟᱲᱦᱟᱣ ᱥᱟᱶᱛᱮ ᱚᱞ ᱴᱷᱟᱢ ᱴᱷᱟᱢ ᱵᱚ ᱪᱮᱫᱚᱜ ᱢᱟ, ᱛᱚᱵᱮ ᱟᱱᱟᱜ ᱡᱟᱦᱟᱸ ᱛᱤᱱᱟᱹᱜ ᱜᱮ ᱴᱚᱯᱤᱠ ᱨᱮᱵᱚ ᱯᱟᱲᱦᱟᱣᱟ, ᱡᱚᱛᱚ ᱠᱞᱤᱭᱟᱨ ᱴᱷᱟᱢ ᱴᱷᱟᱢ ᱵᱚ ᱵᱩᱡᱷᱟᱹᱣ ᱫᱟᱲᱮᱭᱟᱜᱼᱟ, ᱦᱮᱸ ᱥᱮ᱾ ᱟᱫᱚ ᱪᱚᱞᱚ, ᱯᱟᱴ ᱨᱮᱵᱚ ᱠᱚᱱᱴᱤᱱᱤᱭᱩ ᱠᱟᱜ ᱞᱮᱜᱮ᱾ ᱟᱵᱚ ᱱᱤᱱᱟᱹᱝ ᱛᱟᱦᱮᱸ ᱠᱟᱱᱟ ᱛᱟᱵᱚᱱᱟ, ᱟᱵᱚ ᱱᱤᱱᱟᱹᱝ ᱠᱞᱤᱭᱟᱨ ᱟᱠᱟᱱ ᱛᱟᱦᱮᱱᱟ ᱠᱟᱛᱷᱟ᱾ ᱢᱚᱱᱮ ᱠᱟᱜ ᱢᱟ, ᱟᱵᱚ ᱡᱟᱦᱟᱸ ᱱᱚᱣᱟ ᱜᱚ, ᱦᱮᱸ ᱥᱮ, ᱱᱚᱣᱟ ᱵᱟᱨᱟᱵᱟᱨᱤ ᱱᱚᱣᱟ ᱫᱚ ᱵᱟᱝ ᱠᱟᱱᱟ, ᱟᱡ, ᱱᱚᱣᱟ ᱵᱟᱨᱟᱵᱟᱨᱤ ᱱᱚᱣᱟ ᱵᱟᱝ ᱠᱟᱱᱟ, ᱦᱮᱸ, ᱩᱫ, ᱱᱚᱣᱟ ᱵᱟᱨᱟᱵᱟᱨᱤ ᱱᱚᱣᱟ ᱵᱟᱝ ᱠᱟᱱᱟ, ᱟᱨ ᱚᱵ, ᱱᱚᱣᱟ ᱵᱟᱨᱮ ᱵᱟᱨᱮ ᱱᱚᱣᱟ ᱵᱟᱝ ᱠᱟᱱᱟ᱾ ᱱᱤᱭᱟᱹ ᱢᱟ ᱵᱟᱲᱟᱭ ᱠᱟᱜᱼᱟ ᱵᱚᱱ, ᱡᱩᱫᱤ ᱱᱚᱣᱟ ᱥᱟᱞᱟᱜ ᱥᱚᱢᱟᱱ ᱦᱚᱪᱚᱭᱟᱢ, ᱮᱱᱠᱷᱟᱱ ᱫᱚ ᱱᱚᱣᱟ ᱨᱮ ᱟᱵᱚ ᱪᱮᱫ ᱵᱚ ᱪᱮᱫ ᱟᱠᱟᱜᱼᱟ? ᱚ ᱞᱟᱜᱟᱣ ᱢᱮ, ᱚ ᱞᱟᱜᱟᱣ ᱢᱮ, ᱚ ᱞᱟᱜᱟᱣ ᱢᱮ, ᱚ ᱞᱟᱜᱟᱣ ᱢᱮ, ᱛᱚᱵᱮ ᱮᱱᱟ ᱱᱚᱣᱟ ᱥᱟᱞᱟᱜ ᱵᱟᱨᱮ ᱵᱟᱨᱮᱭᱟ᱾ ᱱᱤᱱᱟᱹᱜ ᱵᱚ ᱪᱮᱫ ᱟᱠᱟᱫᱟ᱾ ᱟᱫᱚ ᱱᱚᱜᱼᱚᱭ ᱡᱟᱦᱟᱸ ᱚ, ᱚ, ᱱᱚᱣᱟ ᱫᱚ ᱜᱚ ᱦᱩᱭᱩᱜ ᱠᱟᱱᱟ᱾ ᱟᱫᱚ ᱢᱤᱢᱤᱫᱴᱮᱱ ᱠᱚᱫᱚ ᱠᱚ ᱢᱮᱱ ᱮᱫᱟ, ᱱᱚᱣᱟ ᱡᱟᱦᱟᱸ ᱚ ᱠᱟᱱᱟ, ᱚ ᱨᱮ ᱚᱦᱚᱫ ᱡᱩᱫᱤᱢ ᱞᱟᱜᱟᱣᱟ, ᱱᱚᱣᱟ ᱫᱚ ᱪᱮᱫ ᱦᱩᱭᱩᱜᱼᱟ? ᱪᱮᱫ ᱮᱢ ᱯᱟᱲᱦᱟᱣᱟ? ᱦᱮᱸ ᱥᱮ? ᱱᱚᱣᱟ ᱡᱩᱫᱤ ᱜᱚ ᱠᱟᱱᱟ, ᱱᱚᱣᱟ ᱦᱚᱸᱛᱚ, ᱱᱚᱣᱟ ᱡᱩᱫᱤ ᱜᱚᱢ ᱯᱟᱲᱦᱟᱣ ᱮᱫᱟ, ᱮᱱᱠᱷᱟᱱ ᱫᱚ ᱱᱚᱣᱟ ᱪᱮᱫ ᱦᱩᱭᱩᱜ ᱠᱟᱱᱟ? ᱦᱮᱸ ᱥᱮ? ᱟᱫᱚ ᱚᱱᱟᱜᱮ ᱟᱵᱚ ᱵᱚᱱ ᱧᱮᱞᱟ, ᱱᱚᱣᱟ ᱟᱨ ᱱᱚᱣᱟ, ᱱᱚᱣᱟ, ᱦᱮᱸ ᱥᱮ, ᱱᱚᱣᱟ ᱠᱚ ᱛᱟᱞᱟᱨᱮ ᱪᱮᱫ ᱯᱟᱨᱛᱷᱚᱠᱠᱚ ᱢᱮᱱᱟᱜ ᱟᱠᱟᱫᱼᱟ? ᱦᱮᱸ ᱥᱮ, ᱱᱚᱜᱼᱚᱭ ᱠᱚ, ᱱᱚᱣᱟ ᱠᱚ ᱛᱟᱞᱟᱨᱮ ᱪᱮᱫ ᱰᱤᱯᱷᱟᱨᱮᱱᱴ ᱢᱮᱱᱟᱜᱼᱟ? ᱛᱮᱦᱮᱧ ᱫᱚᱵᱚᱱ ᱧᱮᱞ ᱮᱫᱟ ᱚᱱᱟ ᱦᱟᱸᱜ᱾ ᱱᱚᱣᱟ ᱚᱦᱚᱫ ᱠᱟᱱᱟ ᱦᱟᱸᱜ, ᱦᱮᱸ ᱥᱮ, ᱱᱚᱣᱟ ᱫᱚ ᱚᱦᱚᱫ ᱵᱚ ᱢᱮᱱᱮᱫᱼᱟ, ᱴᱷᱤᱠ ᱜᱮᱭᱟ? ᱟᱫᱚ ᱪᱚᱞᱚᱧ ᱢᱮᱴᱟᱭᱟ᱾ ᱢᱚᱱᱮ ᱠᱟᱜ ᱢᱟ ᱤᱧ ᱚᱞᱟ ᱩᱜᱽᱞᱤ, ᱦᱮᱸ ᱥᱮ, ᱩᱜᱽᱞᱤ, ᱩᱜᱽᱞᱤ᱾ ᱪᱮᱫ ᱞᱮᱠᱟ ᱚᱞᱚᱜ ᱠᱟᱱᱟ? ᱩᱜᱽᱞᱤ᱾ ᱱᱚᱰᱮ ᱩᱜᱽᱞᱤ᱾ ᱦᱤᱱᱫᱤ ᱛᱮ ᱚᱠᱟ ᱞᱮᱠᱟ ᱵᱚ ᱚᱞᱮᱜᱼᱟ? ᱱᱚᱝᱠᱟ, ᱦᱮᱸ ᱥᱮ? ᱫᱤᱱ ᱜᱤᱧ ᱢᱮᱱ ᱟᱠᱟᱫᱟ, ᱟᱵᱚ ᱫᱚ ᱱᱟᱦᱟᱜ ᱵᱟᱵᱚ ᱠᱚᱢᱯᱮᱭᱟᱨᱮᱜᱼᱟ, ᱦᱮᱸ ᱥᱮ? ᱟᱫᱚ ᱛᱩᱞᱟᱹ ᱵᱟᱭ ᱞᱟᱦᱟ ᱵᱟᱵᱚ ᱛᱩᱞᱟᱹ ᱵᱟᱯᱞᱟᱭᱮᱜᱼᱟ, ᱟᱵᱚ ᱧᱮᱞ ᱮᱫᱟ ᱵᱚᱱ᱾ ᱟᱵᱚ ᱩᱜᱽᱞᱤ ᱵᱚ ᱚᱞᱟ᱾ ᱟᱵᱚ ᱪᱮᱫ ᱵᱚ ᱪᱮᱫ ᱟᱠᱟᱫᱟ? ᱡᱟᱦᱟᱸ ᱚ ᱠᱷᱚᱱ ᱚ ᱦᱟᱹᱵᱤᱡ ᱵᱚ ᱵᱟᱲᱟᱭᱟ, ᱵᱟ ᱞᱟᱦᱟ ᱵᱚ ᱩᱭᱦᱟᱹᱨ ᱢᱟ, ᱩᱜᱽᱞᱤ, ᱩᱜᱽᱞᱤ ᱞᱟᱦᱟ ᱪᱮᱫ ᱟᱲᱟᱝ ᱠᱟᱱᱟ? ᱩ, ᱩ ᱠᱟᱱᱟ᱾ ᱦᱮᱸ, ᱩ, ᱩᱡ, ᱩᱫ, ᱩᱬ, ᱩᱭ, ᱱᱚᱜᱼᱚ ᱱᱟ ᱩ, ᱴᱷᱤᱠ ᱜᱮᱭᱟ? ᱩ ᱦᱩᱭᱱᱟ, ᱩ ᱦᱩᱭᱱᱟ ᱛᱚ? ᱟᱫᱚ ᱤᱱᱟᱹ ᱯᱚᱨᱮ ᱪᱮᱫ ᱪᱤᱠᱟᱹᱜ ᱠᱟᱱᱟ? ᱱᱚᱣᱟ, ᱦᱮᱸ ᱥᱮ, ᱟᱵᱚ ᱪᱮᱫ ᱵᱚ ᱪᱮᱫ ᱟᱠᱟᱫᱟ? ᱜᱚ, ᱦᱮᱸ ᱥᱮ, ᱟᱵᱚ ᱜᱚ ᱵᱚ ᱪᱮᱫ ᱟᱠᱟᱫᱟ᱾ ᱱᱤᱭᱟᱹ ᱵᱚ ᱱᱤᱝᱠᱟᱹ, ᱦᱮᱸ, ᱱᱚᱝᱠᱟ ᱱᱤᱭᱟᱹ ᱵᱚ ᱪᱮᱫ ᱟᱠᱟᱫᱟ, ᱜᱚ ᱵᱚ ᱫᱚ ᱱᱤᱭᱟᱹ ᱵᱚ ᱚᱞ ᱵᱟᱲᱟᱭᱟ᱾ ᱟᱨ ᱚᱞ ᱫᱚ ᱦᱟᱸᱜ ᱱᱚᱣᱟ ᱵᱚ ᱚᱞ ᱮᱫᱟ, ᱟᱨ ᱥᱮ ᱫᱤᱨᱜᱷᱟᱹᱭ ᱱᱤᱭᱟᱹ ᱵᱚ ᱚᱞ ᱮᱫᱟ᱾ ᱱᱤᱱᱟᱹ ᱢᱟ ᱴᱷᱤᱠ ᱠᱟᱱᱟ᱾ ᱟᱫᱚ ᱤᱧ ᱱᱤᱱᱟᱹᱜ ᱢᱮᱱ ᱥᱟᱱᱟᱧ ᱠᱟᱱᱟ, ᱟᱵᱚ ᱱᱚᱣᱟ ᱡᱟᱦᱟᱸ ᱜᱚ ᱟᱨ ᱱᱚᱜᱼᱚᱭ ᱚ ᱨᱮ ᱚᱦᱚᱫ, ᱱᱚᱣᱟ ᱫᱚ ᱚᱠᱟ ᱞᱮᱠᱟ? ᱟᱢ ᱱᱚᱰᱮ ᱡᱟᱦᱟᱸᱢ ᱱᱚᱣᱟᱢ ᱚᱞ ᱟᱠᱟᱫᱟ, ᱡᱩᱫᱤ ᱱᱚᱣᱟᱢ ᱚᱞᱟ ᱚ, ᱩ, ᱚ, ᱚ, ᱚᱞ ᱤ, ᱦᱮᱸ, ᱟᱨ ᱱᱚᱣᱟ ᱟᱨ ᱢᱤᱫᱴᱟᱝ ᱪᱮᱫ ᱠᱟᱱᱟ? ᱱᱚᱣᱟ ᱚᱦᱚᱫ ᱚᱞ ᱠᱟᱛᱮ ᱚ, ᱩ, ᱚᱜ ᱨᱮ ᱚᱦᱚᱫ, ᱚᱞ ᱮ, ᱩᱜᱽᱞᱤ᱾ ᱱᱚᱣᱟ ᱟᱨ ᱱᱚᱣᱟ ᱟᱵᱚ ᱩᱜᱽᱞᱤ ᱵᱚ ᱚᱞ ᱮᱫᱟ ᱥᱮ, ᱟᱨ ᱧᱮᱞᱮᱫᱼᱟ ᱵᱚ ᱪᱮᱫ ᱪᱤᱠᱟᱹᱜ ᱠᱟᱱᱟ᱾ ᱱᱚᱣᱟ ᱟᱨ ᱱᱚᱣᱟ ᱵᱟᱨᱟᱵᱟᱨᱤ ᱱᱚᱣᱟᱢ ᱚᱞ ᱠᱟᱜᱼᱟ, ᱴᱷᱤᱠ ᱜᱮᱭᱟ ᱛᱟᱢᱟ᱾ ᱱᱚᱣᱟ ᱵᱟᱨᱟᱵᱟᱨᱤ ᱱᱚᱣᱟᱢ ᱚᱞ ᱠᱟᱜᱼᱟ, ᱴᱷᱤᱠ ᱜᱮᱭᱟ, ᱟᱹᱰᱤ ᱱᱟᱯᱟᱭ᱾ ᱱᱚᱣᱟ ᱵᱟᱨᱟᱵᱟᱨᱤ ᱱᱚᱣᱟᱢ ᱚᱞ ᱠᱟᱜᱼᱟ, ᱴᱷᱤᱠ ᱜᱮᱭᱟ, ᱥᱚᱢᱟᱱ ᱟᱠᱟᱱᱟ᱾ ᱱᱚᱣᱟ ᱩᱜᱽᱞᱤ ᱦᱟᱸᱜ, ᱱᱚᱣᱟ ᱥᱚᱢᱟᱱ ᱨᱮᱫᱚ ᱩᱜᱽᱞᱤ, ᱴᱷᱤᱠ ᱜᱮᱭᱟ᱾ ᱟᱨ ᱤᱧ ᱚᱞ ᱤᱧ ᱱᱚᱣᱟ ᱩᱜᱽᱞᱤ ᱦᱟᱸᱜ᱾ ᱟᱫᱚ ᱪᱤᱠᱟᱹᱜ ᱠᱟᱱᱟ? ᱟᱵᱚ ᱱᱚᱰᱮ ᱵᱚᱱ ᱧᱮᱞ ᱢᱟ, ᱱᱚᱣᱟ ᱫᱚ ᱪᱮᱫ ᱠᱟᱱᱟ? ᱜᱚ ᱠᱟᱱᱟ᱾ ᱜᱚ ᱵᱚ ᱪᱮᱫ ᱟᱠᱟᱫᱟ, ᱱᱚᱣᱟ ᱢᱟ ᱜᱚ ᱠᱟᱱᱟ᱾ ᱚ ᱨᱮ ᱚᱢ ᱞᱟᱜᱟᱣ ᱠᱷᱟᱱ ᱜᱚ ᱦᱩᱭᱩᱜᱼᱟ, ᱚ ᱨᱮ ᱟᱢ ᱞᱟᱜᱟᱣ ᱠᱷᱟᱱ ᱜᱟ ᱦᱩᱭᱩᱜᱼᱟ, ᱚ ᱨᱮ ᱤᱢ ᱞᱟᱜᱟᱣ ᱠᱷᱟᱱ ᱜᱮ ᱦᱩᱭᱩᱜᱼᱟ, ᱚᱱᱠᱟ ᱜᱮ᱾ ᱟᱫᱚ ᱱᱚᱣᱟ ᱚ ᱨᱮ ᱚ ᱞᱟᱜᱟᱣ ᱠᱷᱟᱱ ᱜᱚ ᱜᱮ ᱦᱩᱭᱩᱜ ᱠᱟᱱᱟ, ᱚᱱᱟ ᱢᱟ ᱵᱟᱲᱟᱭ ᱜᱮᱭᱟᱵᱚᱱ᱾ ᱛᱟᱦᱚᱞᱮ ᱪᱮᱫ ᱦᱩᱭᱩᱜ ᱠᱟᱱᱟ? ᱩ, ᱚ, ᱚ᱾ ᱜᱚ ᱠᱟᱱᱟ, ᱧᱮᱞ ᱯᱮ, ᱩᱜᱚ, ᱴᱷᱤᱠ ᱜᱮᱭᱟ, ᱩᱜᱚ, ᱚᱞ ᱤᱞᱤ, ᱩᱜᱚᱞᱤ᱾ ᱱᱚᱣᱟ ᱫᱚ ᱩᱜᱽᱞᱤ ᱫᱚ ᱵᱟᱝ ᱦᱩᱭᱩᱜᱼᱟ᱾ ᱪᱤᱠᱟᱹᱛᱮ? ᱟᱵᱚ ᱱᱚᱣᱟ ᱫᱚ ᱜᱚ ᱠᱟᱱ ᱛᱟᱵᱚᱱᱟ, ᱦᱮᱸ ᱥᱮ? ᱩᱜ ᱢᱟ ᱵᱟᱝᱟ, ᱩᱜᱚ᱾ ᱫᱷᱮᱭᱟᱱ ᱛᱮᱵᱚ ᱵᱩᱡᱷᱟᱹᱣ ᱞᱮᱠᱷᱟᱱ, ᱵᱩᱡᱷᱟᱹᱣ ᱨᱮᱱᱟᱜ ᱵᱚ ᱪᱮᱥᱴᱟᱭᱟ, ᱦᱮᱸ ᱥᱮ? ᱱᱚᱣᱟ ᱪᱮᱫ ᱠᱟᱱᱟ? ᱟᱵᱚ ᱪᱮᱫ ᱵᱚ ᱪᱮᱫ ᱟᱠᱟᱫᱟ? ᱱᱚᱣᱟ ᱡᱟᱦᱟᱸ ᱚ ᱨᱮ ᱚ ᱞᱟᱜᱟᱜ ᱠᱷᱟᱱ ᱜᱚ, ᱩᱜᱚ, ᱦᱮᱸ ᱥᱮ? ᱩᱜᱚ, ᱩᱜᱚ, ᱚᱞ ᱤᱞᱤ᱾ ᱮᱱᱠᱷᱟᱱ ᱫᱚ ᱱᱚᱣᱟ ᱫᱚ ᱪᱮᱫ ᱦᱩᱭᱱᱟ? ᱩᱜᱚᱞᱤ᱾ ᱟᱵᱚ ᱱᱚᱣᱟ ᱥᱟᱞᱟᱜ ᱠᱚᱢᱯᱮᱭᱟᱨ ᱟᱵᱚ ᱥᱮ, ᱵᱟᱝ ᱢᱮᱪᱤᱝᱚᱜᱼᱟ, ᱦᱮᱸ ᱥᱮ? ᱱᱚᱣᱟ ᱫᱚ ᱟᱫᱚ ᱪᱚᱞᱚ ᱢᱮᱴᱟᱣ ᱠᱟᱜ ᱵᱚᱱ᱾ ᱦᱮᱸ, ᱪᱮᱫ ᱦᱩᱭᱱᱟ? ᱚᱱᱟ ᱫᱚ ᱩᱜᱚᱞᱤ, ᱩᱜᱚᱞᱤ᱾ ᱟᱫᱚ ᱩᱜᱚᱞᱤ ᱢᱟ ᱵᱟᱵᱚᱱ ᱢᱮᱱᱟ, ᱩᱜᱽᱞᱤ ᱵᱚ ᱢᱮᱱᱟ᱾ ᱮᱱᱠᱷᱟᱱ ᱱᱚᱣᱟ ᱯᱟᱹᱨᱤ ᱵᱚ ᱠᱚᱭᱚᱜ ᱠᱟᱜ ᱞᱮᱜᱮ᱾ ᱩ, ᱚ ᱨᱮ ᱚᱦᱚ, ᱩ, ᱚ᱾ ᱞᱟᱦᱟ ᱤᱱᱟᱹ ᱜᱮᱵᱚ ᱧᱮᱞᱟ᱾ ᱩ, ᱚ᱾ ᱩᱜᱽ ᱫᱚ ᱵᱟᱝ ᱠᱟᱱᱟ᱾ ᱪᱮᱫᱟᱜ? ᱩᱜᱽ ᱞᱟᱹᱜᱤᱫ ᱫᱚ ᱚᱦᱚᱫ ᱞᱟᱜᱟᱜᱼᱟ, ᱟᱨ ᱚᱢ ᱞᱟᱜᱟᱜ ᱠᱷᱟᱱ ᱫᱚ ᱩᱜᱚ ᱦᱩᱭᱩᱜᱼᱟ᱾ ᱟᱵᱚ ᱱᱚᱣᱟ ᱥᱩᱢᱩᱝ ᱫᱚ ᱚ ᱠᱟᱱᱟ᱾ ᱩ, ᱚ, ᱩᱜ, ᱚᱦᱚᱫ, ᱚᱞ ᱤ᱾ ᱱᱚᱣᱟ ᱫᱚ ᱚᱠᱟ ᱞᱮᱠᱟ? ᱱᱚᱣᱟ ᱚᱦᱚᱫ ᱡᱩᱫᱤ ᱞᱟᱜᱟᱣ ᱟᱠᱟᱫᱟ, ᱱᱚᱣᱟ ᱫᱚ ᱩᱜᱽ ᱯᱟᱲᱦᱟᱜᱼᱟ, ᱦᱮᱸ ᱥᱮ? ᱱᱚᱣᱟ ᱡᱟᱦᱟᱸ ᱚᱦᱚᱫ ᱵᱚ ᱞᱟᱜᱟᱣ ᱞᱮᱠᱷᱟᱱ ᱩᱜᱽ ᱯᱟᱲᱦᱟᱜᱼᱟ, ᱩᱜᱽ, ᱚᱞ ᱤᱞᱤ, ᱩᱜᱽ ᱞᱤ᱾ ᱮᱱᱠᱷᱟᱱ ᱫᱚ ᱱᱚᱣᱟ ᱫᱚ ᱯᱟᱲᱦᱟᱜᱼᱟ ᱩᱜᱽᱞᱤ, ᱱᱚᱝᱠᱟ᱾ ᱟᱨ ᱱᱚᱣᱟ ᱨᱮᱵᱚ ᱧᱮᱞᱟ ᱵᱷᱟᱹᱜᱤ ᱴᱷᱤᱠ, ᱱᱚᱜᱼᱚᱭ ᱜᱚ ᱡᱩᱫᱤ ᱱᱚᱰᱮ ᱚ ᱞᱟᱜᱟᱣ ᱠᱟᱛᱮ ᱯᱟᱲᱦᱟᱣᱟᱢ, ᱱᱚᱣᱟ ᱫᱚ ᱦᱩᱭᱩᱜᱼᱟ ᱩᱜᱚᱞᱤ, ᱟᱨ ᱱᱚᱣᱟ ᱠᱷᱟᱱ ᱫᱚ ᱩᱜᱽᱞᱤ, ᱩᱜᱚᱞᱤ, ᱟᱨ ᱱᱚᱣᱟ ᱫᱚ ᱩᱜᱽᱞᱤ᱾ ᱦᱮᱸ ᱥᱮ ᱵᱟᱝ ᱵᱩᱡᱷᱟᱹᱜ ᱠᱟᱱᱟ? ᱵᱩᱡᱷᱟᱹᱜᱼᱟ᱾ ᱦᱮᱸ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱵᱚ ᱪᱮᱫ ᱵᱚᱱ ᱵᱟᱰᱟᱭ ᱟᱠᱟᱫᱟ? ᱚᱦᱚᱫ ᱫᱚ ᱚᱠᱟ ᱠᱚᱨᱮ ᱞᱟᱜᱟᱜ ᱠᱟᱱᱟ? ᱚ ᱨᱮ, ᱟᱡ ᱨᱮ, ᱦᱮᱸ ᱥᱮ? ᱢᱚᱱᱮ ᱠᱟᱜ ᱢᱮ, ᱱᱚᱣᱟ ᱚ, ᱟᱡ, ᱩᱫ, ᱚᱵ, ᱱᱚᱜᱼᱚ ᱱᱟ ᱠᱚᱜᱮ ᱛᱚ, ᱱᱚᱣᱟ ᱠᱚᱨᱮ ᱜᱮᱛᱚ ᱚᱦᱚᱫ ᱞᱟᱜᱟᱜ ᱛᱟᱵᱚᱱᱟ᱾ ᱤᱱᱟᱹ ᱜᱮᱛᱚ ᱦᱟᱸᱜ ᱧᱮᱞᱮᱫᱼᱟ ᱵᱚᱱ᱾ ᱟᱫᱚ ᱱᱚᱰᱮ ᱡᱩᱫᱤ ᱱᱚᱣᱟ ᱚᱠᱚᱭ ᱪᱚᱢ ᱢᱮᱱᱮᱫᱼᱟᱭ, ᱱᱚᱣᱟ ᱥᱩᱢᱩᱝ ᱫᱚ ᱪᱮᱫ ᱮᱢ ᱯᱟᱲᱦᱟᱣᱟ? ᱱᱚᱣᱟ ᱥᱩᱢᱩᱝ ᱫᱚ ᱪᱮᱫ ᱮᱢ ᱯᱟᱲᱦᱟᱣᱟ? ᱦᱮᱸ ᱥᱮ? ᱱᱚᱣᱟ ᱥᱩᱢᱩᱝ ᱫᱚ ᱪᱮᱫ ᱮᱢ ᱯᱟᱲᱦᱟᱣᱟ? ᱱᱚᱣᱟ ᱥᱩᱢᱩᱝ ᱫᱚ ᱪᱮᱫ ᱮᱢ ᱯᱟᱲᱦᱟᱣᱟ? ᱱᱚᱣᱟ ᱫᱚ ᱢᱤᱫ ᱠᱟᱛᱷᱟ ᱛᱮ ᱢᱮᱱ ᱜᱟᱱ ᱞᱮᱱᱠᱷᱟᱱ, ᱱᱚᱣᱟ ᱫᱚ ᱚ ᱨᱮ ᱚᱦᱚᱫ, ᱟᱡ ᱨᱮ ᱚᱦᱚᱫ, ᱩᱫ ᱨᱮ ᱚᱦᱚᱫ, ᱚᱵ ᱨᱮ ᱚᱦᱚᱫ ᱜᱮᱵᱚᱱ ᱢᱮᱱᱟ᱾ ᱚᱱᱟ ᱠᱷᱚᱱ ᱵᱟᱹᱲᱛᱤ ᱢᱟ ᱪᱮᱫ ᱦᱚᱸ ᱵᱟᱢ ᱢᱮᱱ ᱫᱟᱲᱮᱭᱟᱜᱼᱟ᱾ ᱡᱚᱠᱷᱚᱱ ᱥᱟᱵᱟᱫ ᱠᱚ ᱛᱟᱞᱟᱨᱮ ᱡᱩᱫᱤ ᱱᱚᱣᱟ ᱛᱟᱦᱮᱱᱟ, ᱛᱟᱦᱚᱞᱮ ᱠᱷᱟᱱ ᱩᱱ ᱥᱚᱢᱚᱭ ᱫᱚ ᱱᱚᱝᱠᱟ ᱟᱲᱟᱝᱚᱜ ᱠᱟᱱᱟ᱾ ᱩᱭᱦᱟᱹᱨ ᱴᱷᱤᱠᱟᱹᱭ ᱢᱟᱵᱚᱱ, ᱡᱩᱫᱤ ᱱᱚᱣᱟ ᱛᱟᱦᱮᱱᱟ ᱱᱚᱰᱮ, ᱮᱱᱠᱷᱟᱱ ᱫᱚ ᱩᱱ ᱥᱚᱢᱚᱭ ᱫᱚ ᱱᱚᱝᱠᱟ ᱟᱲᱟᱝᱚᱜᱼᱟ, ᱩᱜᱽᱞᱤ, ᱩᱜᱽ, ᱦᱮᱸ ᱥᱮ, ᱩᱜᱽᱞᱤ, ᱯᱩᱨᱟᱹ ᱩᱪᱪᱟᱨᱚᱱᱚᱜ ᱠᱟᱱᱟ᱾ ᱱᱚᱣᱟ ᱡᱩᱫᱤ ᱵᱟᱝᱟ ᱩᱜ ᱞᱤ ᱯᱟᱲᱦᱟᱜᱼᱟ, ᱱᱚᱣᱟ ᱡᱩᱫᱤᱢ ᱢᱮᱴᱟᱣᱟ ᱩᱜ ᱞᱤ ᱯᱟᱲᱦᱟᱜᱼᱟ, ᱟᱨ ᱚ ᱡᱩᱫᱤᱢ ᱞᱟᱜᱟᱣᱟ ᱩᱜᱚ ᱞᱤ ᱯᱟᱲᱦᱟᱜᱼᱟ᱾ ᱟᱫᱚ ᱚᱱᱮ ᱡᱟᱦᱟᱸ ᱯᱩᱥᱴᱟᱹᱣ ᱦᱚᱪᱚᱭ ᱞᱟᱹᱜᱤᱫ ᱫᱚ ᱱᱚᱣᱟ ᱚᱦᱚᱫ ᱵᱚ ᱞᱟᱜᱟᱣᱟ, ᱦᱮᱸ ᱥᱮ? ᱪᱮᱫ ᱵᱚ ᱞᱟᱜᱟᱣᱟ? ᱚᱦᱚᱫ ᱵᱚ ᱞᱟᱜᱟᱣ ᱮᱫᱟ᱾ ᱡᱩᱫᱤ ᱚᱱᱟ ᱵᱚᱫᱚᱞ ᱛᱮ ᱱᱚᱣᱟ ᱜᱮ ᱛᱟᱦᱮᱸ ᱠᱚᱜ ᱠᱷᱟᱱ, ᱚᱱᱟ ᱪᱮᱫ ᱵᱚ ᱯᱟᱲᱦᱟᱣ ᱠᱮᱭᱟ? ᱚᱱᱟ ᱦᱚᱸ ᱵᱚ ᱧᱮᱞᱮᱜᱼᱟ᱾ ᱱᱚᱰᱮ ᱜᱮ ᱱᱚᱣᱟ ᱢᱤᱱᱤᱝ ᱫᱚ ᱱᱟᱜ ᱵᱟᱝ ᱦᱩᱭᱩᱜᱼᱟ, ᱢᱮᱱᱠᱷᱟᱱ ᱯᱟᱲᱦᱟᱣ ᱵᱩᱡᱷᱟᱹᱣᱮᱫᱼᱟ ᱵᱚ ᱪᱮᱫ ᱦᱟᱸᱜ᱾ ᱡᱩᱫᱤ ᱟᱡ ᱛᱟᱦᱮᱸ ᱠᱚᱜᱼᱟ ᱚᱦᱚᱫ, ᱦᱮᱸ, ᱮᱱᱠᱷᱟᱱ ᱫᱚ ᱪᱮᱫ ᱯᱟᱲᱦᱟᱣ ᱠᱚᱜᱼᱟ? ᱱᱚᱣᱟ ᱫᱚ ᱟᱡ ᱠᱟᱱᱟ, ᱱᱚᱰᱮ ᱚ, ᱚᱞᱤ, ᱱᱤᱱᱟᱹ ᱜᱮᱛᱚ ᱱᱟᱦᱟᱜ᱾ ᱱᱚᱣᱟ ᱫᱚ ᱪᱮᱫ ᱯᱟᱲᱦᱟᱣ ᱠᱚᱜᱼᱟ? ᱩ ᱟᱡ, ᱩᱡ ᱚ, ᱦᱮᱸ ᱥᱮ? ᱪᱮᱫ ᱦᱩᱭᱩᱜ ᱠᱟᱱᱟ? ᱩᱡᱚ, ᱚᱞᱤ ᱞᱤ, ᱩᱡᱚᱞᱤ, ᱩᱡᱚᱞᱤ ᱦᱩᱭᱩᱜ ᱠᱟᱱᱟ᱾ ᱟᱨ ᱱᱚᱣᱟ ᱠᱷᱟᱱ ᱫᱚ ᱚᱦᱚᱫ ᱡᱩᱫᱤᱢ ᱞᱟᱜᱟᱣᱟ, ᱮᱱᱠᱷᱟᱱ ᱫᱚ ᱪᱮᱫ ᱦᱩᱭᱩᱜ ᱠᱟᱱᱟ? ᱩᱡᱽᱞᱤ, ᱩᱡᱽᱞᱤ᱾ ᱱᱚᱣᱟ ᱫᱚ ᱦᱩᱭᱩᱜ ᱠᱟᱱᱟ ᱩᱡᱽᱞᱤ, ᱩᱡᱽ᱾ ᱯᱩᱨᱟᱹ ᱩᱪᱪᱟᱨᱚᱜ ᱠᱟᱱᱟ, ᱟᱸᱡᱚᱢ ᱵᱚᱱ᱾ ᱩᱡᱽ, ᱩᱡᱽ᱾ ᱪᱮᱫ ᱟᱸᱡᱚᱢᱚᱜ ᱠᱟᱱᱟ? ᱩᱡᱽ᱾ ᱦᱮᱸ ᱥᱮ? ᱡᱚ ᱫᱚ ᱵᱟᱝ ᱩᱪᱪᱟᱨᱚᱱᱚᱜ ᱠᱟᱱᱟ᱾ ᱡᱚ ᱠᱷᱟᱡ ᱫᱚ ᱱᱚᱜᱼᱚ ᱱᱚᱣᱟ ᱥᱟᱞᱟᱜ ᱠᱷᱟᱱ ᱫᱚ ᱟᱡ ᱚ ᱞᱟᱜᱟᱣ ᱦᱩᱭᱩᱜᱼᱟ, ᱢᱮᱱᱠᱷᱟᱱ ᱚᱱᱟ ᱫᱚ ᱦᱩᱭᱩᱜ ᱠᱟᱱᱟ ᱡᱚ᱾ ᱦᱮᱸ ᱥᱮ? ᱩᱡᱽ, ᱡᱚ ᱫᱚ ᱵᱟᱝ ᱟᱲᱟᱝ ᱠᱟᱱᱟ, ᱩᱡᱽ, ᱡᱚ, ᱩᱡᱽ᱾ ᱟᱲᱟᱝ ᱪᱮᱛᱟᱱ ᱨᱮᱵᱚ, ᱟᱲᱟᱝ ᱵᱚ ᱯᱷᱳᱠᱟᱥᱟ, ᱟᱲᱟᱝ ᱨᱮ᱾ ᱩᱡᱽ, ᱚᱠᱟ ᱞᱮᱠᱟ ᱟᱸᱡᱚᱢᱚᱜ ᱠᱟᱱᱟ? ᱩᱡᱽ ᱞᱤ, ᱩᱡᱽ, ᱡᱩ, ᱩᱡᱽ, ᱩᱡᱽᱞᱤ᱾ ᱦᱮᱸ ᱥᱮ? ᱵᱟᱝ ᱴᱷᱤᱠᱟᱹᱜ ᱠᱟᱱᱟ? ᱴᱷᱤᱠᱟᱹᱭᱟᱵᱚᱱ ᱱᱤᱛᱚᱜ᱾ ᱟᱵᱚ ᱨᱟᱦᱟ ᱟᱲᱟᱝ ᱵᱚ ᱵᱟᱲᱟᱭ ᱠᱟᱜᱼᱟ᱾ ᱨᱟᱦᱟ ᱟᱲᱟᱝ ᱚᱠᱟ ᱠᱚ ᱠᱟᱱᱟ? ᱨᱟᱦᱟ ᱟᱲᱟᱝ ᱠᱚ ᱦᱩᱭᱩᱜ ᱠᱟᱱᱟ, ᱱᱚᱣᱟ ᱠᱚ ᱠᱟᱱᱟ, ᱦᱮᱸ ᱥᱮ? ᱨᱟᱦᱟ ᱟᱲᱟᱝ ᱦᱩᱭᱩᱜ ᱠᱟᱱᱟ ᱚ, ᱟ, ᱤ, ᱩ, ᱮ, ᱚ᱾ ᱱᱚᱣᱟ ᱠᱟᱱᱟ ᱨᱟᱦᱟ ᱟᱲᱟᱝ᱾ ᱨᱟᱦᱟ ᱟᱲᱟᱝ ᱨᱮ ᱚ, ᱟᱡ, ᱩᱫ, ᱚᱵ ᱵᱚ ᱞᱟᱜᱟᱣ ᱞᱮᱠᱷᱟᱱ ᱚᱠᱟ ᱞᱮᱠᱟ ᱟᱲᱟᱝ ᱠᱟᱱᱟ? ᱧᱮᱞ ᱢᱮ᱾ ᱚ ᱡᱩᱫᱤᱢ ᱞᱟᱜᱟᱣᱟ, ᱱᱚᱣᱟ ᱨᱮ ᱚᱢ ᱞᱟᱜᱟᱣ ᱠᱮᱜᱼᱟ, ᱚᱢ ᱞᱟᱜᱟᱣᱟ, ᱚ ᱮᱢ ᱞᱟᱜᱟᱣᱟ, ᱦᱮᱸ ᱥᱮ? ᱱᱚᱣᱟ ᱦᱚᱸ ᱵᱚᱱ ᱧᱮᱞᱟ ᱦᱟᱸᱜ, ᱱᱚᱛᱮ ᱠᱟᱹᱴᱤᱡ ᱢᱮᱴᱟᱣ ᱧᱚᱜ ᱞᱟᱹᱜᱤᱫ ᱱᱚᱰᱮ ᱵᱚ ᱵᱩᱡᱷᱟᱹᱣᱟ, ᱛᱚᱵᱮ ᱠᱟᱛᱮ ᱱᱚᱣᱟ ᱟᱲᱟᱝ ᱠᱚ ᱵᱩᱡᱷᱟᱹᱜ ᱠᱟᱱᱟ, ᱵᱟᱠᱷᱟᱱ ᱦᱟᱸᱜ ᱵᱟᱵᱚᱱ ᱵᱩᱡᱷᱟᱹᱣᱟ ᱦᱟᱸᱜ, ᱦᱮᱸ ᱥᱮ? ᱟᱞᱚ ᱵᱚ ᱵᱳᱨᱤᱝᱚᱜ ᱢᱟ᱾ ᱟᱵᱚ ᱡᱟᱦᱟᱸ ᱚᱦᱚᱫ ᱞᱟᱜᱟᱣ ᱠᱟᱛᱮ ᱱᱚᱣᱟ ᱠᱚᱫᱚ ᱪᱮᱫ ᱟᱸᱡᱚᱢᱚᱜ ᱛᱟᱵᱚᱱᱟ ᱦᱟᱸᱜ? ᱱᱚᱣᱟ ᱥᱩᱢᱩᱝ ᱢᱟ ᱱᱟᱦᱟᱜ ᱟᱲᱟᱝ ᱢᱟ ᱵᱟᱝ ᱦᱩᱭᱩᱜᱼᱟ ᱥᱮ, ᱱᱚᱣᱟ ᱥᱩᱢᱩᱝ ᱛᱮᱫᱚ ᱟᱲᱟᱝ ᱵᱟᱝ ᱵᱮᱱᱟᱜᱼᱟ᱾ ᱦᱮᱸ, ᱱᱚᱣᱟ ᱨᱮ ᱚᱦᱚᱫ ᱮᱢ ᱞᱟᱜᱟᱣ ᱞᱮᱱᱟ, ᱞᱟᱜᱟᱣ ᱠᱟᱱᱟ, ᱜᱟᱱᱚᱜᱼᱟ, ᱱᱟᱯᱟᱭ᱾ ᱛᱟᱦᱚᱞᱮ ᱠᱷᱟᱱ ᱪᱮᱫ ᱦᱩᱭᱩᱜ ᱠᱟᱱᱟ? ᱚ, ᱚ, ᱱᱚᱣᱟ ᱦᱩᱭᱱᱟ ᱚ, ᱚ, ᱦᱮᱸ ᱥᱮ? ᱱᱚᱰᱮ ᱡᱩᱫᱤ ᱚᱦᱚᱫ ᱮᱢ ᱞᱟᱜᱟᱣᱟ, ᱮᱱᱠᱷᱟᱱ ᱪᱮᱫ ᱦᱩᱭᱩᱜ ᱠᱟᱱᱟ? ᱚᱜ, ᱚᱜ, ᱚᱜ ᱫᱚ ᱵᱟᱝᱟ, ᱚᱜ, ᱦᱮᱸ ᱥᱮ? ᱱᱚᱣᱟ ᱟ, ᱚ, ᱟ ᱨᱮ ᱚᱦᱚᱫ ᱡᱩᱫᱤᱢ ᱞᱟᱜᱟᱣᱟ, ᱮᱱᱠᱷᱟᱱ ᱫᱚ ᱦᱩᱭᱩᱜᱼᱟ ᱟᱜ, ᱟᱜ᱾ ᱱᱚᱣᱟ ᱡᱩᱫᱤ ᱚᱦᱚᱫ ᱱᱚᱰᱮᱢ ᱞᱟᱜᱟᱣᱟ, ᱮᱱᱠᱷᱟᱱ ᱪᱮᱫ ᱦᱩᱭᱩᱜ ᱠᱟᱱᱟ? ᱱᱚᱣᱟ ᱫᱚ ᱢᱮᱴᱟᱣ ᱞᱮᱠᱷᱟᱱ ᱤ, ᱚ, ᱤ, ᱚᱦᱚᱫ ᱮᱢ ᱞᱟᱜᱟᱣ ᱞᱮᱠᱷᱟᱱ ᱤ, ᱚ ᱨᱮ ᱚᱦᱚᱫ, ᱤᱜ, ᱦᱮᱸ ᱥᱮ? ᱚᱱᱠᱟᱜᱮ ᱚᱦᱚᱫ ᱱᱚᱣᱟ ᱨᱮᱢ ᱞᱟᱜᱟᱣ ᱞᱮᱠᱷᱟᱱ ᱱᱚᱣᱟ ᱫᱚ ᱦᱩᱭᱩᱜᱼᱟ ᱩᱜ, ᱦᱮᱸ? ᱟᱨ ᱱᱚᱣᱟ ᱨᱮ ᱡᱩᱫᱤ ᱚᱦᱚᱫ ᱮᱢ ᱞᱟᱜᱟᱣ ᱞᱮᱠᱷᱟᱱ ᱪᱮᱫ ᱦᱩᱭᱩᱜ ᱠᱟᱱᱟ? ᱮᱜ᱾ ᱟᱨ ᱱᱚᱣᱟ ᱨᱮ ᱚᱦᱚᱫ ᱮᱢ ᱞᱟᱜᱟᱣ ᱞᱮᱠᱷᱟᱱ ᱚᱜ, ᱦᱮᱸ ᱥᱮ? ᱴᱷᱤᱠᱟᱹ ᱠᱮᱜᱼᱟ ᱵᱚᱱ? ᱱᱚᱣᱟ ᱦᱩᱭᱱᱟ ᱚᱜ, ᱟᱜ, ᱤᱜ, ᱩᱜ, ᱮᱜ, ᱚᱜ᱾ ᱱᱚᱜᱼᱚ ᱱᱚᱝᱠᱟ ᱟᱲᱟᱝᱚᱜ ᱠᱟᱱᱟ᱾ ᱟᱫᱚ ᱤᱱᱟᱹ ᱯᱚᱨᱮ ᱟᱡ ᱛᱮᱦᱚᱸ ᱵᱚᱱ ᱧᱮᱞ ᱠᱟᱜ ᱞᱮᱜᱮ᱾ ᱦᱮᱸ, ᱚ, ᱟ, ᱤ, ᱩ, ᱮ, ᱚ᱾ ᱱᱚᱣᱟ ᱠᱚᱨᱮ ᱚᱦᱚᱫ ᱵᱚ ᱞᱟᱜᱟᱣ ᱞᱮᱱᱟ, ᱪᱮᱫ ᱟᱲᱟᱝᱚᱜ ᱛᱟᱵᱚᱱᱟ? ᱦᱮᱸ ᱥᱮ? ᱱᱚᱰᱮ ᱱᱚᱣᱟ ᱢᱟ ᱦᱩᱭᱩᱜ ᱠᱟᱱᱟ ᱚᱡ, ᱟᱡ, ᱤᱡ, ᱩᱡ, ᱮᱡ, ᱚᱡ, ᱱᱚᱝᱠᱟ ᱟᱲᱟᱝᱚᱜ ᱠᱟᱱᱟ᱾ ᱟᱫᱚ ᱚᱦᱚᱫ ᱡᱩᱫᱤᱢ ᱞᱟᱜᱟᱣᱟ, ᱱᱚᱣᱟ ᱫᱚ ᱦᱩᱭᱩᱜ ᱠᱟᱱᱟ ᱚᱡᱽ᱾ ᱚᱡ ᱠᱷᱚᱱ ᱫᱚ ᱦᱩᱭᱩᱜᱼᱟ ᱚᱡᱽ, ᱟᱡ ᱠᱷᱚᱱ ᱫᱚ ᱦᱩᱭᱩᱜᱼᱟ ᱟᱡᱽ, ᱤᱡ ᱠᱷᱚᱱ ᱫᱚ ᱦᱩᱭᱩᱜᱼᱟ ᱤᱡᱽ, ᱦᱮᱸ ᱥᱮ? ᱟᱨ ᱩ, ᱩᱡ ᱠᱷᱚᱱ ᱫᱚ ᱦᱩᱭᱩᱜᱼᱟ, ᱵᱟᱝ, ᱩᱡ ᱠᱟᱱᱟ, ᱩᱡ ᱠᱷᱚᱱ ᱫᱚ ᱦᱩᱭᱩᱜᱼᱟ, ᱚᱦᱚᱫ ᱡᱩᱫᱤᱢ ᱞᱟᱜᱟᱣᱟ, ᱩᱡ᱾ ᱟᱨ ᱮ ᱟᱡ, ᱮᱡ ᱠᱷᱚᱱ ᱫᱚ ᱦᱩᱭᱩᱜᱼᱟ ᱮᱡ, ᱮᱡ᱾ ᱟᱨ ᱚᱡ ᱠᱷᱚᱱ ᱫᱚ ᱦᱩᱭᱩᱜᱼᱟ ᱚᱡ᱾ ᱦᱚᱸᱜᱼᱚ ᱱᱚᱝᱠᱟ, ᱚᱡ᱾ ᱤᱱᱟᱹ ᱯᱚᱨᱮ ᱚᱦᱚᱫ ᱛᱮ, ᱱᱟ ᱚᱦᱚᱫ ᱤᱧ ᱞᱟᱹᱭᱟ, ᱩ ᱛᱮᱵᱚ ᱧᱮᱞ ᱞᱮᱜᱟ᱾ ᱚ, ᱟ, ᱤ, ᱩ, ᱮ, ᱚ᱾ ᱚᱦᱚᱫ ᱡᱩᱫᱤ ᱵᱚ ᱞᱟᱜᱟᱣ ᱞᱮᱱᱟ, ᱪᱮᱫ ᱦᱩᱭᱩᱜ ᱠᱟᱱᱟ? ᱟᱵᱚ ᱚᱦᱚᱫ ᱫᱚ ᱦᱩᱭᱩᱜ ᱠᱟᱱᱟ ᱱᱚᱣᱟ ᱠᱚ, ᱱᱚᱣᱟ ᱠᱚᱨᱮ ᱚᱦᱚᱫ ᱮᱢ ᱞᱟᱜᱟᱣ ᱞᱮᱱᱟ ᱠᱟᱹᱢᱤᱭᱟᱭ, ᱟᱨ ᱵᱟᱠᱷᱟᱱ ᱱᱚᱣᱟ ᱚ ᱨᱮ ᱚᱦᱚᱫ ᱮᱢ ᱞᱟᱜᱟᱣ ᱞᱮᱠᱷᱟᱱ ᱫᱚ ᱱᱚᱣᱟ ᱨᱮᱱᱟᱜ ᱢᱤᱱᱤᱝ ᱫᱚ ᱪᱮᱫ ᱦᱚᱸ ᱵᱟᱝ ᱵᱩᱡᱷᱟᱹᱜᱼᱟ, ᱦᱮᱸ ᱥᱮ? ᱟ, ᱩᱫ, ᱱᱚᱣᱟ ᱨᱮᱦᱚᱸ ᱩᱫ ᱵᱚ ᱞᱟᱜᱟᱣ ᱠᱟᱛᱮ ᱵᱚ ᱧᱮᱞ ᱞᱮᱜᱮ, ᱦᱮᱸ᱾ ᱱᱚᱣᱟ ᱪᱮᱫ ᱦᱩᱭᱩᱜ ᱠᱟᱱᱟ? ᱚ, ᱩᱫ, ᱚᱛ᱾ ᱪᱮᱫ ᱦᱩᱭᱩᱜ ᱠᱟᱱᱟ? ᱚ, ᱩᱫ, ᱚᱛ᱾ ᱚᱛ ᱠᱷᱟᱱ ᱫᱚ ᱚᱦᱚᱫ ᱮᱢ ᱞᱟᱜᱟᱣ ᱞᱮᱠᱷᱟᱱ ᱪᱮᱫ ᱦᱩᱭᱩᱜ ᱠᱟᱱᱟ? ᱚᱫ᱾ ᱱᱚᱣᱟ ᱦᱚᱸ ᱟ, ᱩᱫ, ᱟᱫ᱾ ᱟᱫ ᱠᱷᱚᱱᱮᱢ ᱞᱟᱜᱟᱣ ᱞᱮᱠᱷᱟᱱ ᱚᱦᱚᱫ, ᱱᱚᱰᱮ ᱫᱚᱢ ᱞᱟᱜᱟᱣᱟ, ᱱᱚᱣᱟ ᱫᱚ ᱪᱮᱫ ᱦᱚᱸ ᱵᱟᱝ ᱠᱟᱱᱟ, ᱱᱚᱣᱟ ᱫᱚ ᱱᱚᱰᱮ ᱜᱮ ᱞᱟᱜᱟᱜᱼᱟ᱾ ᱮᱱᱠᱷᱟᱱ ᱪᱮᱫ ᱦᱩᱭᱩᱜ ᱠᱟᱱᱟ? ᱟᱫ, ᱦᱮᱸ ᱥᱮ? ᱱᱚᱣᱟ ᱪᱮᱫ ᱦᱩᱭᱩᱜ ᱠᱟᱱᱟ? ᱤ, ᱩᱫ, ᱤᱫ᱾ ᱟᱨ ᱚᱦᱚᱫ ᱡᱩᱫᱤ ᱵᱚ ᱞᱟᱜᱟᱣᱟ, ᱤᱫ᱾ ᱚᱱᱟᱜᱮ ᱱᱚᱣᱟ ᱦᱚᱸ ᱩ, ᱩᱫ, ᱩᱫ᱾ ᱟᱨ ᱚᱦᱚᱫ ᱡᱩᱫᱤᱢ ᱞᱟᱜᱟᱣᱟ, ᱩᱫ᱾ ᱮ, ᱩᱫ, ᱮᱫ᱾ ᱟᱨ ᱚᱦᱚᱫ ᱡᱩᱫᱤᱢ ᱞᱟᱜᱟᱣᱟ, ᱮᱫ᱾ ᱚ, ᱚᱫ, ᱚ, ᱩᱫ, ᱚᱫ᱾ ᱟᱨ ᱚᱦᱚᱫ ᱡᱩᱫᱤᱢ ᱞᱟᱜᱟᱣᱟ, ᱚᱫ᱾ ᱴᱷᱤᱠ ᱜᱮᱭᱟ? ᱚᱱᱠᱟᱜᱮ ᱚᱵ ᱛᱮᱦᱚᱸ ᱧᱮᱞ ᱠᱟᱜ ᱞᱮᱜᱮ ᱵᱚᱱ᱾ ᱚᱵ ᱨᱮ, ᱚᱵ ᱞᱟᱜᱟᱣ ᱠᱟᱛᱮ ᱪᱮᱫ ᱦᱩᱭᱩᱜ ᱠᱟᱱᱟ? ᱦᱮᱸ ᱥᱮ? ᱚᱠᱚᱭ ᱠᱚ ᱡᱟᱦᱟᱸᱭ ᱠᱚᱢᱮᱱᱴ ᱞᱮᱫ ᱛᱟᱦᱮᱱᱟ ᱠᱚ, ᱩᱱᱠᱩ ᱢᱟ ᱟᱹᱰᱤ ᱵᱷᱟᱜᱮ ᱴᱷᱤᱠ ᱠᱚ ᱵᱩᱡᱷᱟᱹᱣᱟ᱾ ᱛᱚᱵᱮ ᱚᱠᱟ ᱞᱮᱠᱟ ᱚᱦᱚᱫ ᱞᱟᱜᱟᱣ ᱞᱮᱱᱟ, ᱪᱮᱫ ᱞᱮᱠᱟ ᱟᱲᱟᱝᱚᱜᱼᱟ? ᱟᱨ ᱱᱚᱣᱟ ᱥᱩᱢᱩᱝ ᱨᱮ ᱚᱦᱚᱫ ᱮᱢ ᱞᱟᱜᱟᱣ ᱞᱮᱠᱷᱟᱱ ᱫᱚ ᱚᱱᱟ ᱫᱚ ᱠᱳᱱᱳ ᱢᱤᱱᱤᱝ ᱜᱮ ᱵᱟᱝ ᱦᱤᱡᱩᱜ ᱠᱟᱱᱟ, ᱦᱮᱸ ᱥᱮ? ᱚ ᱨᱮ ᱚᱦᱚᱫ, ᱟᱡ ᱨᱮ ᱚᱦᱚᱫ, ᱚ ᱨᱮ ᱚᱦᱚᱫ, ᱟᱡ ᱨᱮ ᱚᱦᱚᱫ, ᱩᱫ ᱨᱮ ᱚᱦᱚᱫ, ᱚᱦᱚᱫ, ᱚᱵ ᱨᱮ ᱚᱦᱚᱫ ᱪᱷᱟᱲᱟ ᱞᱟᱹᱭ ᱜᱮ ᱵᱟᱝ ᱜᱟᱱᱚᱜᱼᱟ ᱚᱱᱟ ᱫᱚ, ᱦᱮᱸ ᱥᱮ? ᱚᱦᱚᱫ ᱫᱚ ᱱᱚᱣᱟ ᱠᱚᱨᱮ ᱜᱮ ᱠᱟᱹᱢᱤᱭᱟ, ᱛᱚᱵᱮ ᱮᱱᱟᱝ ᱢᱤᱫᱴᱟᱝ ᱥᱟᱵᱟᱫ ᱠᱚ ᱛᱟᱞᱟ ᱨᱮᱜᱮ ᱚᱦᱚᱫ ᱫᱚ ᱱᱟᱯᱟᱭ ᱧᱚᱜ ᱯᱩᱥᱴᱟᱹᱣ ᱴᱷᱟᱢ ᱟᱲᱟᱝᱚᱜᱼᱟ᱾ ᱚᱱᱠᱟᱜᱮ ᱡᱩᱫᱤ ᱱᱚᱣᱟ ᱟᱵᱚ ᱚ ᱨᱟᱦᱟ ᱟᱲᱟᱝ ᱵᱚ ᱵᱟᱲᱟᱭᱟ, ᱚ, ᱟ, ᱤ, ᱩ, ᱮ, ᱚ᱾ ᱦᱮᱸ, ᱱᱚᱣᱟ ᱨᱮ ᱚᱵ ᱵᱚ ᱞᱟᱜᱟᱣ ᱞᱮᱜᱮ᱾ ᱚᱵ, ᱡᱚᱛᱚ ᱨᱮ ᱚᱵ ᱵᱚ ᱞᱟᱜᱟᱣᱟ, ᱛᱚ ᱪᱮᱫ ᱞᱮᱠᱟ ᱟᱲᱟᱝᱚᱜ ᱠᱟᱱᱟ ᱚᱱᱟ ᱵᱚ ᱧᱮᱞᱮᱜᱼᱟ᱾ ᱮᱠᱞᱟ ᱮᱠᱞᱟ ᱫᱚ ᱵᱟᱝ ᱟᱲᱟᱝᱚᱜᱼᱟ, ᱚᱵ ᱥᱩᱢᱩᱝ ᱨᱮ ᱚᱦᱚᱫ ᱮᱢ ᱞᱟᱜᱟᱣ ᱥᱮ, ᱵᱟᱝ ᱟᱲᱟᱝᱚᱜᱼᱟ ᱮᱠᱞᱟ ᱮᱠᱞᱟ ᱫᱚ᱾ ᱟᱫᱚ ᱱᱚᱣᱟ ᱪᱮᱫ ᱠᱟᱱᱟ? ᱚ, ᱚᱵ, ᱚᱵ, ᱚᱦᱚᱫ ᱡᱩᱫᱤᱢ ᱞᱟᱜᱟᱣᱟ, ᱚᱵ, ᱟ, ᱚᱵ, ᱟᱵ, ᱟᱵ, ᱚᱦᱚᱫ ᱡᱩᱫᱤᱢ ᱞᱟᱜᱟᱣᱟ, ᱟᱵ, ᱦᱮᱸ ᱥᱮ? ᱤ, ᱚᱵ, ᱤᱵ, ᱚᱦᱚᱫ ᱡᱩᱫᱤᱢ ᱞᱟᱜᱟᱣᱟ, ᱤᱵ, ᱩ, ᱚᱵ, ᱪᱮᱫ ᱦᱩᱭᱩᱜ ᱠᱟᱱᱟ? ᱩ, ᱚᱵ, ᱩᱵ, ᱚᱦᱚᱫ ᱡᱩᱫᱤᱢ ᱞᱟᱜᱟᱣᱟ, ᱩᱵ, ᱮ, ᱚᱵ, ᱮᱵ, ᱚᱦᱚᱫ ᱡᱩᱫᱤᱢ ᱞᱟᱜᱟᱣᱟ, ᱮᱵ᱾ ᱪᱮᱫ ᱦᱩᱭᱩᱜ ᱠᱟᱱᱟ? ᱮᱵ᱾ ᱱᱚᱣᱟ ᱦᱩᱭᱱᱟ ᱚ, ᱚᱵ, ᱚᱵ, ᱚᱦᱚᱫ ᱡᱩᱫᱤᱢ ᱞᱟᱜᱟᱣᱟ, ᱚᱵ᱾ ᱴᱷᱤᱠ ᱜᱮᱭᱟ, ᱧᱮᱞ ᱠᱟᱜ ᱵᱚᱱ, ᱯᱟᱲᱦᱟᱣ ᱟᱸᱡᱚᱢᱚᱜ ᱞᱟᱹᱜᱤᱫ᱾ ᱚ, ᱚ, ᱚᱜ, ᱚᱦᱚᱫ ᱡᱩᱫᱤ ᱞᱟᱜᱟᱣᱟᱢ, ᱚᱜ᱾ ᱟ, ᱚ, ᱟᱜ, ᱚᱦᱚᱫ ᱡᱩᱫᱤᱢ ᱞᱟᱜᱟᱣᱟ, ᱟᱜ᱾ ᱤ, ᱚ, ᱤᱜ, ᱚᱦᱚᱫ ᱡᱩᱫᱤᱢ ᱞᱟᱜᱟᱣᱟ, ᱤᱜ᱾ ᱩ, ᱚ, ᱩᱜ, ᱚᱦᱚᱫ ᱡᱩᱫᱤᱢ ᱞᱟᱜᱟᱣᱟ, ᱩᱜ᱾ ᱮ, ᱚ, ᱮᱜ, ᱚᱦᱚᱫ ᱡᱩᱫᱤᱢ ᱞᱟᱜᱟᱣᱟ, ᱮᱜ᱾ ᱚ, ᱚ, ᱚᱜ, ᱚᱦᱚᱫ ᱡᱩᱫᱤᱢ ᱞᱟᱜᱟᱣᱟ, ᱚᱜ᱾ ᱱᱚᱝᱠᱟ ᱜᱮ ᱟᱲᱟᱝᱚᱜ ᱛᱟᱵᱚᱱᱟ᱾ ᱴᱷᱤᱠᱟᱹ ᱠᱮᱜᱼᱟ ᱵᱚᱱ? ᱴᱷᱤᱠᱟᱹ ᱠᱮᱜᱼᱟ ᱵᱚᱱ ᱛᱚ? ᱦᱮᱸ ᱥᱮ? ᱱᱚᱣᱟ ᱠᱚ ᱡᱩᱫᱤᱢ, ᱱᱚᱣᱟ ᱡᱮᱢᱚᱱ ᱚ, ᱚᱜ ᱠᱟᱱᱟ, ᱱᱚᱣᱟ ᱢᱟ ᱚᱦᱚᱫ ᱞᱟᱜᱟᱣ ᱠᱟᱛᱮ ᱚᱜ ᱵᱮᱱᱟᱣ ᱠᱟᱱᱟ᱾ ᱱᱚᱣᱟ ᱫᱚ ᱡᱩᱫᱤ ᱢᱮᱴᱟᱣ ᱟᱵᱚᱱ, ᱚᱜ ᱦᱩᱭᱩᱜᱼᱟ᱾ ᱪᱮᱫ ᱠᱟᱱᱟ? ᱚ, ᱚ, ᱚᱜ᱾ ᱦᱮᱸ ᱥᱮ? ᱮᱱᱠᱷᱟᱱ ᱫᱚ ᱚᱦᱚᱫ ᱡᱩᱫᱤ ᱵᱚ ᱞᱟᱜᱟᱣᱟ, ᱚᱜ ᱦᱩᱭᱩᱜᱼᱟ᱾ ᱱᱚᱣᱟ ᱥᱩᱢᱩᱝ ᱫᱚ ᱠᱳᱱᱳ ᱟᱲᱟᱝ ᱜᱮ ᱵᱟᱝ ᱦᱩᱭᱩᱜ ᱠᱟᱱᱟ᱾ ᱦᱮᱸ ᱥᱮ? ᱱᱚᱣᱟ ᱥᱩᱢᱩᱝ ᱫᱚ ᱟᱲᱟᱝ ᱫᱚ ᱵᱟᱝ ᱦᱩᱭᱩᱜᱼᱟ᱾ ᱱᱚᱣᱟ ᱨᱮ ᱡᱟᱦᱟᱱᱟᱜ ᱜᱮ ᱵᱟᱝ, ᱡᱟᱦᱟᱱᱟᱜ ᱢᱮᱥᱟ ᱠᱟᱛᱮ ᱜᱮ ᱚᱱᱟ ᱫᱚ ᱟᱲᱟᱝ ᱵᱚᱱ ᱟᱲᱟᱝᱚᱜᱼᱟ᱾ ᱵᱟᱠᱷᱟᱱ ᱫᱚ ᱚ ᱨᱮ ᱚᱦᱚᱫ ᱪᱷᱟᱲᱟ ᱞᱟᱹᱭ ᱜᱮ ᱵᱟᱝ ᱜᱟᱱᱚᱜᱼᱟ᱾ ᱟᱵᱚ ᱱᱚᱣᱟ ᱢᱚᱫᱽᱫᱷᱮ ᱨᱮ ᱢᱤᱫᱴᱟᱝ ᱥᱟᱯᱟᱵ ᱵᱚ ᱵᱮᱱᱟᱣᱟ, ᱡᱚᱛᱚ ᱛᱮ ᱵᱮᱱᱟᱜᱼᱟ᱾ ᱱᱚᱣᱟ ᱛᱮ ᱟᱹᱰᱤ ᱜᱟᱱ ᱛᱮ ᱟᱹᱰᱤ ᱜᱟᱱ ᱥᱟᱯᱟᱵ ᱵᱚ ᱵᱮᱱᱟᱣ ᱫᱟᱲᱮᱭᱟᱜᱼᱟ, ᱢᱮᱱᱠᱷᱟᱱ ᱵᱷᱤᱰᱤᱭᱳ ᱱᱟᱦᱟᱜ ᱟᱹᱰᱤ ᱡᱷᱟᱹᱞᱚᱜᱼᱟ᱾ ᱟᱫᱚ ᱚᱱᱟ ᱠᱷᱟᱹᱛᱤᱨ ᱢᱤᱫᱴᱟᱝ ᱠᱟᱛᱮ ᱱᱚᱣᱟ ᱢᱚᱫᱽᱫᱷᱮ ᱨᱮ ᱡᱟᱦᱟᱸᱴᱟᱜ ᱜᱮ ᱵᱷᱤᱰᱤᱭᱳ ᱛᱟᱞᱟᱛᱮᱧ ᱞᱟᱹᱭ ᱛᱟᱵᱚᱱᱟ, ᱚᱦᱚᱫ ᱞᱟᱜᱟᱣ ᱠᱟᱛᱮ ᱥᱟᱯᱟᱵ ᱢᱤᱫᱴᱟᱝ ᱠᱟᱛᱮ ᱵᱚ ᱵᱮᱱᱟᱣ ᱟᱵᱚ ᱡᱚᱛᱚ ᱨᱮᱜᱮ᱾ ᱛᱚᱵᱮ ᱱᱚᱣᱟ ᱚ ᱡᱟᱦᱟᱸᱴᱟᱜ ᱨᱮᱜᱮ ᱧᱮᱞ ᱞᱮᱜᱮ ᱵᱚᱱ᱾ ᱟᱪᱪᱷᱟ, ᱱᱚᱣᱟ ᱛᱮᱵᱚ ᱧᱮᱞᱟ᱾ ᱪᱮᱫ ᱦᱩᱭᱩᱜ ᱠᱟᱱᱟ? ᱟ, ᱚ ᱨᱮ ᱚᱦᱚᱫ, ᱱᱚᱣᱟ ᱫᱚ ᱦᱩᱭᱱᱟ ᱟᱜ, ᱤᱨ ᱟ, ᱨᱟ, ᱱᱚᱣᱟ ᱫᱚ ᱦᱩᱭᱩᱜ ᱠᱟᱱᱟ ᱟᱜᱽᱨᱟ᱾ ᱢᱩ ᱴᱩᱰᱟᱹᱜ ᱡᱩᱫᱤ ᱵᱚ ᱞᱟᱜᱟᱣᱟ, ᱦᱩᱭᱱᱟ ᱟᱝᱜᱽᱨᱟ᱾ ᱦᱮᱸ ᱥᱮ? ᱚᱱᱠᱟ ᱜᱮ ᱱᱚᱣᱟ ᱢᱩᱫᱽ ᱨᱮ ᱵᱚᱱ ᱧᱮᱞ ᱞᱮᱜᱮ, ᱱᱚᱣᱟ ᱛᱮᱵᱚᱱ ᱧᱮᱞ ᱠᱟᱜ ᱞᱮᱜᱮ᱾ ᱚ, ᱟᱡ ᱨᱮ ᱚᱦᱚᱫ᱾ ᱪᱮᱫ ᱦᱩᱭᱩᱜ ᱠᱟᱱᱟ? ᱚᱦᱚᱫ ᱡᱩᱫᱤ ᱢᱮᱴᱟᱣ ᱚᱱᱟ ᱢᱟ ᱚᱡ ᱦᱩᱭᱩᱜ ᱠᱟᱱᱟ, ᱦᱮᱸ ᱥᱮ? ᱚᱦᱚᱫ ᱡᱩᱫᱤ ᱚᱞᱟᱵᱚᱱ ᱚᱡ, ᱦᱮᱸ, ᱤᱨ ᱟᱨᱟ᱾ ᱪᱮᱫ ᱦᱩᱭᱩᱜ ᱠᱟᱱᱟ? ᱚᱡᱽᱨᱟ᱾ ᱢᱩ ᱴᱩᱰᱟᱹᱜ ᱞᱟᱜᱟᱣ ᱞᱮᱠᱷᱟᱱ ᱱᱚᱣᱟ ᱫᱚ ᱦᱩᱭᱩᱜ ᱠᱟᱱᱟ ᱚᱸᱡᱽᱨᱟ, ᱦᱮᱸ ᱥᱮ? ᱚᱸᱡᱽᱨᱟ ᱦᱩᱭᱩᱜ ᱠᱟᱱᱟ᱾ ᱚᱱᱠᱟ ᱜᱮ ᱱᱚᱣᱟ ᱛᱮᱦᱚᱸ ᱧᱮᱞ ᱠᱟᱜ ᱞᱮᱜᱮ ᱵᱚᱱ᱾ ᱱᱚᱣᱟ ᱪᱮᱫ ᱦᱩᱭᱩᱜ ᱠᱟᱱᱟ? ᱱᱚᱜᱼᱚᱭ ᱱᱚᱣᱟ ᱛᱮᱵᱚᱱ ᱧᱮᱞ ᱞᱮᱜᱮ ᱪᱚᱞᱚ, ᱦᱮᱸ ᱥᱮ? ᱮ, ᱩᱫ, ᱮᱫ, ᱚᱦᱚᱫ ᱡᱩᱫᱤ ᱞᱟᱜᱟᱣ, ᱮᱫ, ᱤᱨ, ᱮᱨᱮ, ᱮᱱᱠᱷᱟᱱ ᱪᱮᱫ ᱦᱩᱭᱩᱜ ᱠᱟᱱᱟ? ᱮᱫᱨᱮ᱾ ᱮᱫᱨᱮ ᱫᱚ ᱨᱟᱹᱜᱤ ᱦᱚᱸᱵᱚ ᱢᱮᱱᱟ, ᱦᱮᱸ ᱥᱮ? ᱱᱚᱝᱠᱟ ᱡᱚᱛᱚ ᱛᱮᱜᱮ ᱚᱞᱚᱜᱼᱟ, ᱢᱮᱱᱠᱷᱟᱱ ᱡᱚᱛᱚ ᱫᱚ ᱵᱟᱹᱧ ᱚᱞ ᱨᱮᱱᱟᱜ ᱵᱟᱹᱧ ᱪᱮᱥᱴᱟᱭᱟ᱾ ᱡᱩᱫᱤ ᱠᱷᱚᱡᱚᱜ ᱟᱵᱚ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱯᱮ᱾ ᱱᱤᱦᱟᱹᱛ ᱡᱚᱛᱚ ᱚᱦᱚᱫ ᱱᱚᱣᱟ ᱡᱟᱦᱟᱸ ᱠᱚ ᱚᱞ ᱟᱠᱟᱱᱟ ᱥᱮ, ᱱᱚᱣᱟ ᱠᱚ ᱡᱚᱛᱚ ᱛᱮ ᱚᱦᱚᱫ ᱞᱟᱜᱟᱣ ᱠᱟᱛᱮ ᱥᱟᱵᱟᱫ ᱵᱚ ᱵᱮᱱᱟᱣᱟ᱾ ᱱᱤᱛᱚᱜ ᱫᱚ ᱵᱷᱤᱰᱤᱭᱳ ᱟᱹᱰᱤ ᱡᱷᱟᱹᱞᱚᱜ ᱠᱟᱱᱟ, ᱪᱮᱫᱟᱜ ᱱᱤᱛᱚᱜ ᱦᱚᱸ ᱧᱩᱛ ᱨᱤᱢᱤᱞ ᱟᱠᱟᱫ ᱛᱚ ᱵᱷᱤᱰᱤᱭᱳ ᱦᱟᱸᱜ ᱧᱩᱛ ᱜᱮ ᱧᱮᱞᱚᱜᱼᱟ᱾ ᱟᱫᱚ ᱚᱱᱟ ᱠᱷᱟᱹᱛᱤᱨ ᱞᱚᱜᱚᱱ ᱤᱧ ᱪᱮᱥᱴᱟᱭᱟ᱾ ᱤᱱᱟᱹ ᱯᱚᱨᱮ ᱢᱚᱱᱮ ᱠᱟᱜ ᱢᱟ ᱱᱚᱰᱮ ᱢᱤᱫᱴᱟᱝ ᱵᱚ ᱦᱟᱛᱟᱣᱟ, ᱱᱚᱣᱟ ᱡᱮᱢᱚᱱ ᱟᱯ, ᱦᱮᱸ ᱥᱮ? ᱟ, ᱚᱯ ᱨᱮ ᱚᱦᱚᱫ᱾ ᱪᱮᱫ ᱠᱟᱱᱟ? ᱚᱱᱟ ᱫᱚ ᱦᱩᱭᱩᱜ ᱠᱟᱱᱟ ᱟᱵ᱾ ᱚᱦᱚᱫ ᱞᱟᱜᱟᱣ ᱞᱮᱠᱷᱟᱱ ᱟᱵ, ᱦᱮᱸ ᱥᱮ? ᱚᱱᱟᱜᱮ ᱟᱵ, ᱮᱲ, ᱟ, ᱲᱟ᱾ ᱮᱱᱠᱷᱟᱱ ᱫᱚ ᱦᱩᱭᱱᱟ ᱟᱵᱲᱟ, ᱦᱮᱸ ᱥᱮ? ᱢᱮᱱᱠᱷᱟᱱ ᱱᱚᱰᱮ ᱟᱢᱵᱲᱟ ᱡᱩᱫᱤ ᱚᱞ ᱥᱟᱱᱟ ᱢᱮᱭᱟ, ᱮᱱᱠᱷᱟᱱ ᱫᱚ ᱟ, ᱟᱢ ᱱᱚᱣᱟ ᱨᱮ ᱥᱟᱢᱵᱟᱣ ᱢᱮ, ᱚᱛ, ᱚᱯ, ᱮᱲ, ᱟᱲᱟ, ᱚᱱᱟ ᱫᱚ ᱦᱩᱭᱩᱜᱼᱟ ᱟᱢᱵᱲᱟ, ᱦᱮᱸ ᱥᱮ? ᱟᱫᱚ ᱱᱚᱣᱟ ᱟᱢᱵᱲᱟ ᱟᱢ ᱛᱟᱞᱟᱨᱮ ᱢᱮᱥᱟ ᱟᱠᱟᱱᱟ, ᱮᱱᱠᱷᱟᱱ ᱫᱚ ᱟᱵᱚ ᱢᱟ ᱟ ᱚᱯ ᱛᱮᱵᱚᱱ ᱧᱮᱞᱮᱫ ᱛᱟᱦᱮᱱᱟ, ᱦᱮᱸ ᱥᱮ? ᱚᱱᱟ ᱫᱚ ᱵᱟᱝ, ᱮᱴᱟᱜᱟᱜ ᱵᱚᱱ ᱧᱮᱞᱮᱜᱼᱟ, ᱱᱚᱣᱟ ᱛᱮᱵᱚᱱ ᱧᱮᱞᱮᱜᱼᱟ᱾ ᱢᱮᱱᱠᱷᱟᱱ ᱱᱚᱜᱼᱚᱭ ᱚᱦᱚᱫ ᱚᱯ ᱞᱟᱜᱟᱣ ᱠᱟᱛᱮ ᱵᱮᱱᱟᱣ ᱠᱟᱱᱟ ᱛᱚ, ᱤᱱᱟᱹ ᱯᱚᱨᱮ ᱱᱚᱣᱟ ᱚᱯ ᱛᱮᱵᱚᱱ ᱧᱮᱞ ᱠᱟᱜ ᱞᱮᱜᱮ᱾ ᱡᱚᱛᱚ ᱛᱮᱜᱮ ᱵᱮᱱᱟᱜᱼᱟ᱾ ᱱᱤᱛᱚᱜ ᱫᱚ ᱱᱟᱜ ᱩᱱᱟᱹᱜ ᱵᱟᱹᱧ ᱮᱠᱥᱯᱞᱮᱱ ᱛᱟᱵᱚᱱᱟ, ᱧᱩᱛ ᱤᱫᱤᱜ ᱠᱟᱱᱟ᱾ ᱱᱚᱣᱟ ᱫᱚᱵᱚᱱ ᱧᱮᱞ ᱠᱟᱜ ᱞᱮᱜᱮ ᱚᱯ᱾ ᱚ, ᱚᱯ, ᱚᱯ, ᱚᱦᱚᱫ ᱮᱢ ᱞᱟᱜᱟᱣ ᱠᱷᱟᱱ ᱚᱯ ᱦᱩᱭᱩᱜ ᱠᱟᱱᱟ᱾ ᱚᱱᱠᱟᱜᱮ ᱤᱨ ᱟᱨ ᱱᱚᱰᱮᱢ ᱞᱟᱜᱟᱣ ᱞᱮᱠᱷᱟᱱ ᱪᱮᱫ ᱦᱩᱭᱩᱜ ᱠᱟᱱᱟ? ᱚᱵᱨᱟ᱾ ᱴᱷᱤᱠ ᱜᱮᱭᱟ, ᱚᱵᱨᱟ᱾ ᱟᱵᱚ ᱧᱮᱞ ᱠᱮᱫᱟ ᱵᱚᱱ, ᱡᱚᱛᱚ ᱵᱚ ᱴᱷᱤᱠᱟᱹ ᱠᱮᱫᱟ᱾ ᱟᱵᱚ ᱡᱟᱦᱟᱸ ᱰᱟᱣᱩᱴ ᱛᱟᱦᱮᱸ ᱠᱟᱱ ᱛᱟᱵᱚᱱᱟ, ᱦᱮᱸ, ᱟᱵᱚ ᱱᱚᱣᱟ ᱠᱚᱧ ᱢᱮᱴᱟᱣ ᱧᱚᱜᱮᱜᱼᱟ᱾ ᱱᱚᱣᱟ ᱠᱚ ᱡᱩᱫᱤ ᱡᱚᱛᱚ ᱛᱮᱭᱟᱜ ᱠᱷᱚᱡᱚᱜ ᱟᱵᱚᱱ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ, ᱮᱱᱠᱷᱟᱱ ᱱᱚᱣᱟ ᱨᱮᱱᱟᱜ ᱵᱷᱤᱰᱤᱭᱳ ᱟᱹᱜᱩᱭᱟ᱾ ᱦᱮᱸ, ᱟᱫᱚ ᱟᱵᱚ ᱪᱮᱫ ᱵᱚᱱ ᱪᱮᱫ ᱠᱮᱫᱟ? ᱚ ᱨᱮ, ᱦᱮᱸ ᱥᱮ, ᱱᱚᱣᱟ ᱵᱟᱝ ᱠᱟᱱᱟ᱾ ᱦᱮᱸ, ᱡᱩᱫᱤ ᱚᱱᱟ ᱵᱟᱨᱟᱵᱟᱨᱤ ᱥᱟᱱᱟᱭᱮᱫ ᱵᱚᱱᱟ, ᱱᱚᱣᱟ ᱵᱟᱨᱟᱵᱟᱨᱤ, ᱮᱱᱠᱷᱟᱱ ᱫᱚ ᱚ ᱞᱟᱜᱟᱣ ᱢᱮ, ᱛᱚᱵᱮ ᱟᱱᱟ ᱜᱚ ᱦᱩᱭᱩᱜ ᱠᱟᱱᱟ᱾ ᱚᱱᱠᱟᱜᱮ ᱟᱡ ᱨᱮ ᱚ ᱞᱟᱜᱟᱜ ᱢᱮ, ᱛᱚᱵᱮ ᱟᱱᱟ ᱡᱚ ᱦᱩᱭᱩᱜ ᱠᱟᱱᱟ᱾ ᱩᱫ ᱨᱮ ᱚ ᱞᱟᱜᱟᱣ ᱢᱮ, ᱛᱚᱵᱮ ᱟᱱᱟ ᱫᱚ ᱦᱩᱭᱩᱜ ᱠᱟᱱᱟ᱾ ᱚᱵ ᱨᱮ ᱚ ᱞᱟᱜᱟᱣ ᱢᱮ, ᱛᱚᱵᱮ ᱟᱱᱟ ᱵᱚ ᱦᱩᱭᱩᱜ ᱠᱟᱱᱟ᱾ ᱱᱚᱣᱟ ᱵᱚᱱ ᱧᱮᱞ ᱠᱟᱫᱟ᱾ ᱟᱫᱚ ᱡᱟᱦᱟᱸ ᱱᱚᱣᱟ, ᱤᱱᱟᱹ ᱯᱚᱨᱮ ᱚ ᱨᱮ ᱚᱦᱚᱫ, ᱟᱡ ᱨᱮ ᱚᱦᱚᱫ, ᱦᱮᱸ, ᱚᱵ ᱨᱮ, ᱦᱮᱸ, ᱩᱫ ᱨᱮ ᱚᱦᱚᱫ ᱟᱨ ᱚᱵ ᱨᱮ ᱚᱦᱚᱫ, ᱱᱚᱣᱟ ᱥᱩᱢᱩᱝ ᱚᱦᱚᱫ, ᱚ ᱨᱮ ᱚᱦᱚᱫ ᱞᱟᱜᱟᱣ ᱞᱮᱱᱠᱷᱟᱱ ᱱᱚᱣᱟ ᱫᱚ ᱠᱳᱱᱳ ᱟᱲᱟᱝ ᱫᱚ ᱵᱟᱝ ᱯᱩᱥᱴᱟᱹᱜ ᱠᱟᱱᱟ, ᱦᱮᱸ ᱥᱮ᱾ ᱱᱚᱣᱟ ᱫᱚ ᱡᱟᱦᱟᱸ ᱵᱟᱝ ᱡᱟᱦᱟᱸ ᱥᱟᱯᱟᱵ ᱛᱟᱞᱟ ᱨᱮᱜᱮ ᱞᱟᱴᱷᱟ ᱞᱮᱱᱠᱷᱟᱱ ᱟᱲᱟᱝ ᱚᱱᱟ ᱫᱚ ᱯᱩᱥᱴᱟᱹᱜᱼᱟ, ᱦᱮᱸ ᱥᱮ᱾ ᱚᱱᱠᱟ ᱜᱮ ᱱᱚᱜᱼᱚᱭ ᱡᱮᱢᱚᱱ ᱱᱚᱣᱟ ᱥᱩᱢᱩᱝ ᱡᱩᱫᱤᱢ ᱯᱟᱲᱦᱟᱣᱟ, ᱚᱱᱟ ᱫᱚ ᱪᱮᱫ ᱮᱢ ᱯᱟᱲᱦᱟᱣᱟ? ᱚ ᱨᱮ ᱚᱦᱚᱫ ᱜᱮᱢ ᱯᱟᱲᱦᱟᱣᱟ, ᱚᱱᱟ ᱠᱚ ᱪᱷᱟᱰᱟ ᱢᱟ ᱪᱮᱫ ᱦᱚᱸ ᱵᱟᱝ ᱦᱩᱭᱩᱜᱼᱟ, ᱦᱮᱸ ᱥᱮ᱾ ᱨᱟᱦᱟ ᱟᱲᱟᱝ ᱵᱟᱝ ᱢᱮᱥᱟ ᱞᱮᱱᱠᱷᱟᱱ, ᱵᱟᱠᱷᱟᱱ ᱡᱟᱦᱟᱱᱟᱜ ᱥᱟᱯᱟᱵ ᱫᱚ ᱵᱟᱝ ᱢᱮᱥᱟ ᱞᱮᱱᱠᱷᱟᱱ ᱵᱟᱝ ᱯᱩᱥᱴᱟᱹᱜᱼᱟ᱾ ᱚᱱᱠᱟᱜᱮ ᱱᱚᱣᱟ ᱡᱮᱢᱚᱱ ᱱᱚᱜᱼᱚᱭ ᱨᱟᱦᱟ ᱟᱲᱟᱝ ᱧᱮᱞ ᱠᱟᱛᱮ ᱵᱚᱱ ᱧᱮᱞ ᱟᱠᱟᱫᱼᱟ, ᱡᱮᱢᱚᱱ ᱱᱚᱣᱟ ᱥᱩᱢᱩᱝ ᱢᱟ ᱵᱟᱝᱟ, ᱱᱚᱣᱟ ᱨᱮ ᱡᱟᱦᱟᱱᱟᱜ ᱞᱟᱜᱟᱣ ᱞᱮᱱᱟ ᱯᱩᱥᱴᱟᱹᱜᱼᱟ, ᱡᱮᱢᱚᱱ ᱚ, ᱱᱚᱣᱟ ᱛᱟᱨ ᱞᱟᱦᱟ ᱨᱮ ᱞᱟᱜᱟᱣ ᱞᱮᱠᱷᱟᱱ ᱚ ᱦᱩᱭᱩᱜ ᱠᱟᱱᱟ, ᱦᱮᱸ ᱥᱮ᱾ ᱚᱱᱠᱟᱜᱮ ᱢᱟᱱᱮ ᱡᱟᱦᱟᱸᱴᱟᱜ ᱜᱮ ᱱᱚᱣᱟ ᱠᱚ ᱢᱩᱫᱽ ᱨᱮ ᱮᱠᱞᱟ ᱮᱠᱞᱟ ᱫᱚ ᱵᱟᱝ ᱯᱟᱲᱦᱟᱜᱼᱟ, ᱱᱚᱣᱟ ᱠᱚ ᱛᱟᱞᱟᱨᱮ, ᱥᱟᱯᱟᱵ ᱠᱚ ᱛᱟᱞᱟ ᱨᱮᱜᱮ ᱱᱟᱯᱟᱭ ᱟᱲᱟᱝᱚᱜᱼᱟ, ᱥᱟᱯᱟᱵ ᱠᱚ ᱛᱟᱞᱟ ᱨᱮᱜᱮ ᱟᱲᱟᱝ ᱯᱩᱥᱴᱟᱹᱣᱟᱭ᱾ ᱟᱨ ᱴᱷᱤᱠᱟᱹ ᱠᱮᱜᱼᱟ ᱵᱚᱱ, ᱟᱵᱚ ᱵᱚ ᱪᱮᱫ ᱟᱠᱟᱫᱟ ᱜᱚ ᱫᱚ ᱱᱚᱣᱟ, ᱜᱚ ᱠᱷᱟᱱ ᱫᱚ ᱚ ᱨᱮ ᱚ ᱞᱟᱜᱟᱣ ᱞᱮᱱᱟ, ᱡᱚ ᱠᱷᱟᱱ ᱫᱚ ᱟᱡ ᱨᱮ ᱚ ᱞᱟᱜᱟᱣ ᱞᱮᱱᱟ, ᱫᱚ ᱠᱷᱟᱱ ᱫᱚ ᱩᱫ ᱨᱮ ᱚ ᱞᱟᱜᱟᱣ ᱞᱮᱱᱟ, ᱚᱵ ᱨᱮ ᱚ ᱞᱟᱜᱟᱣ ᱞᱮᱠᱷᱟᱱ ᱵᱚ ᱦᱩᱭᱩᱜᱼᱟ᱾ ᱢᱮᱱᱠᱷᱟᱱ ᱟᱵᱚ ᱱᱚᱣᱟ ᱵᱚ, ᱱᱚᱣᱟ ᱫᱚ, ᱱᱚᱣᱟ ᱡᱚ, ᱱᱚᱣᱟ ᱦᱚᱸ ᱜᱚ, ᱱᱚᱣᱟ ᱫᱚ ᱵᱟᱝ ᱠᱟᱱᱟ᱾ ᱟᱨᱦᱚᱸ ᱯᱟᱞᱮᱱ ᱱᱚᱣᱟ ᱰᱟᱣᱩᱴ ᱛᱟᱦᱮᱱ ᱛᱟᱵᱚᱱᱟ, ᱵᱟᱠᱷᱟᱱ ᱞᱟᱹᱭᱟ, ᱜᱚ ᱫᱚ ᱱᱚᱣᱟ ᱠᱟᱱᱟ, ᱡᱚ ᱫᱚ ᱱᱚᱣᱟ ᱠᱟᱱᱟ, ᱫᱚ ᱫᱚ ᱱᱚᱣᱟ ᱠᱟᱱᱟ, ᱵᱚ ᱫᱚ ᱱᱚᱣᱟ ᱠᱟᱱᱟ᱾ ᱦᱮᱸ, ᱪᱤᱠᱟᱹᱛᱮ? ᱪᱤᱠᱟᱹᱛᱮ ᱧᱮᱞ ᱢᱟᱵᱚᱱ, ᱱᱚᱣᱟ ᱟᱢ ᱡᱩᱫᱤ ᱵᱚ ᱯᱟᱲᱦᱟᱣ ᱥᱟᱱᱟ ᱢᱮᱭᱟ ᱥᱮ, ᱱᱚᱣᱟ ᱡᱩᱫᱤ ᱟᱢᱮᱢ ᱵᱚᱭᱟ, ᱮᱱᱠᱷᱟᱱ ᱫᱚ ᱪᱮᱫ ᱞᱮᱠᱟᱜ ᱠᱟᱱᱟ ᱚᱱᱟ ᱵᱚᱱ ᱧᱮᱞᱮᱜᱼᱟ᱾ ᱢᱚᱱᱮ ᱠᱟᱜ ᱢᱮ ᱱᱚᱣᱟ ᱵᱚ ᱡᱩᱫᱤ ᱱᱚᱣᱟ ᱯᱟᱲᱦᱟᱣ ᱥᱟᱱᱟ ᱢᱮᱭᱟ ᱥᱮ, ᱮᱱᱠᱷᱟᱱ ᱫᱚ ᱪᱮᱫ ᱦᱩᱭᱩᱜ ᱠᱟᱱᱟ? ᱱᱚᱣᱟ ᱡᱩᱫᱤ ᱵᱚ ᱠᱟᱱᱟ, ᱦᱮᱸ ᱥᱮ, ᱪᱮᱫ ᱪᱤᱠᱟᱹᱜ ᱠᱟᱱᱟ ᱧᱮᱞ ᱛᱟᱢ᱾ ᱱᱚᱣᱟ ᱦᱩᱭᱩᱜ ᱠᱟᱱᱟ ᱩ ᱚᱵ, ᱩᱵ ᱚᱦᱚᱫ, ᱪᱮᱫ ᱦᱮᱱᱟᱜ? ᱩᱵ, ᱦᱮᱸ ᱥᱮ, ᱩᱵ᱾ ᱟᱨ ᱱᱚᱣᱟ ᱥᱩᱢᱩᱝ ᱠᱷᱟᱱ ᱫᱚ ᱩᱵ ᱦᱩᱭᱩᱜ ᱠᱟᱱᱟ, ᱴᱷᱤᱠ ᱜᱮᱭᱟ᱾ ᱟᱢ ᱡᱩᱫᱤ ᱱᱚᱣᱟ ᱵᱚ ᱡᱩᱫᱤ ᱯᱟᱲᱦᱟᱣᱟ, ᱮᱱᱠᱷᱟᱱ ᱫᱚ ᱦᱮᱸ, ᱡᱚᱛᱚ ᱠᱟᱛᱮ ᱚᱞ ᱠᱟᱛᱮᱧ ᱫᱮᱠᱷᱟᱣᱮᱫᱼᱟ᱾ ᱡᱩᱫᱤ ᱟᱢ ᱱᱚᱣᱟ ᱡᱩᱫᱤᱢ ᱵᱚ ᱯᱟᱲᱦᱟᱣᱟ, ᱮᱱᱠᱷᱟᱱ ᱫᱚ ᱵᱷᱩᱞᱩᱜᱼᱟ᱾ ᱪᱤᱠᱟᱹᱛᱮ? ᱱᱚᱣᱟ ᱫᱚ ᱩᱵ ᱦᱩᱭᱱᱟ, ᱩᱵ, ᱵᱚ ᱠᱚᱫᱚ ᱵᱟᱝᱟ᱾ ᱵᱚ ᱡᱩᱫᱤ ᱯᱟᱲᱦᱟᱣ ᱥᱟᱱᱟ ᱢᱮᱭᱟ, ᱮᱱᱠᱷᱟᱱ ᱫᱚ ᱵᱚ ᱞᱟᱥᱴ ᱨᱮ ᱟᱸᱡᱚᱢᱚᱜ ᱠᱟᱱᱟ, ᱩᱵᱚ, ᱵᱟᱠᱷᱟᱱ ᱩᱵᱚ, ᱦᱚᱸᱜᱼᱚ ᱱᱚᱣᱟ ᱦᱩᱭᱩᱜ ᱛᱟᱢᱟ᱾ ᱵᱚ ᱡᱩᱫᱤ ᱯᱟᱲᱦᱟᱣ ᱥᱟᱱᱟᱭᱮᱫ ᱢᱮᱭᱟ ᱥᱮ, ᱚ ᱞᱟᱜᱟᱣ ᱢᱮ, ᱮᱱᱠᱷᱟᱱ ᱫᱚ ᱩᱵᱚ ᱦᱩᱭᱩᱜᱼᱟ᱾ ᱟᱨ ᱵᱟᱠᱷᱟᱱ ᱱᱚᱣᱟ ᱫᱚ ᱵᱚ ᱫᱚ ᱵᱟᱝ ᱠᱟᱱᱟ, ᱵᱚ ᱫᱚ ᱮᱠᱫᱚᱢ ᱮᱠᱟᱞ ᱜᱮ ᱵᱟᱝ ᱠᱟᱱᱟ, ᱦᱮᱸ ᱥᱮ? ᱱᱚᱣᱟ ᱡᱩᱫᱤ ᱵᱚ ᱯᱟᱲᱦᱟᱜ ᱟᱢ ᱥᱮ ᱪᱮᱫ ᱦᱩᱭᱩᱜᱼᱟ? ᱩᱵᱚ, ᱩᱵᱚ, ᱩᱵᱚ ᱫᱚ ᱛᱤᱥ ᱦᱚᱸ ᱵᱟᱝ ᱦᱩᱭᱩᱜᱼᱟ᱾ ᱩᱵᱚ ᱞᱟᱹᱜᱤᱫ ᱫᱚ ᱱᱚᱰᱮ ᱚᱦᱚᱫ ᱡᱟᱭᱜᱟ ᱨᱮ ᱚ ᱞᱟᱜᱟᱣ ᱞᱮᱱᱠᱷᱟᱱ, ᱮᱱᱠᱷᱟᱱ ᱫᱚ ᱢᱮᱱ ᱫᱟᱲᱮᱭᱟᱜᱼᱟ ᱱᱚᱣᱟ ᱫᱚ ᱩᱵᱚ ᱠᱟᱱᱟ᱾ ᱦᱮᱸ, ᱱᱚᱣᱟ ᱫᱚ ᱚᱦᱚᱫ ᱫᱚ ᱵᱚ ᱫᱚ ᱵᱟᱝ ᱠᱟᱱᱟ᱾ ᱦᱮᱸ, ᱤᱱᱟᱹ ᱠᱞᱤᱭᱟᱨ ᱠᱟᱱᱟ᱾ ᱟᱵᱚ ᱪᱮᱫ ᱠᱮᱫᱟ ᱵᱚᱱ, ᱱᱚᱣᱟ ᱠᱚ ᱡᱚᱛᱚ ᱵᱚ ᱴᱷᱤᱠᱟᱹ ᱠᱟᱫᱟ᱾ ᱮᱱᱠᱷᱟᱱ ᱫᱚ ᱚᱦᱚᱫ ᱦᱚᱸ, ᱱᱚᱣᱟ ᱦᱚᱸ ᱜᱚ ᱫᱚ ᱵᱟᱝ ᱠᱟᱱᱟ, ᱜᱚ ᱫᱚ ᱱᱚᱣᱟ ᱠᱟᱱᱟ, ᱡᱚ ᱫᱚ ᱱᱚᱣᱟ ᱠᱟᱱᱟ, ᱱᱚᱣᱟ ᱫᱚ ᱵᱟᱝ ᱠᱟᱱᱟ᱾ ᱦᱮᱸ ᱥᱮ? ᱴᱷᱤᱠ ᱜᱮᱭᱟ᱾ ᱛᱚ ᱢᱟᱪᱷᱟ ᱵᱷᱤᱰᱤᱭᱳ ᱨᱮ ᱡᱚᱛᱚ ᱠᱚ ᱟᱹᱰᱤ ᱟᱭᱢᱟ ᱥᱟᱨᱦᱟᱣ᱾ ᱢᱩᱪᱟᱹᱫ ᱦᱟᱹᱵᱤᱡ ᱧᱮᱞ ᱟᱠᱟᱫ ᱛᱟᱵᱚᱱᱟ, ᱛᱚᱵᱮ ᱠᱚᱢᱮᱱᱴ ᱛᱟᱞᱟᱛᱮ ᱵᱟᱲᱟᱭ ᱦᱚᱪᱚᱭ ᱛᱟᱵᱚᱱ ᱯᱮ᱾ ᱢᱩᱪᱟᱹᱫ ᱦᱟᱹᱵᱤᱡ ᱡᱟᱦᱟᱸ ᱱᱚᱣᱟ ᱠᱚ ᱚᱞ ᱞᱮᱫ ᱛᱟᱦᱮᱱᱟ, ᱱᱚᱣᱟ ᱠᱚ ᱡᱚᱛᱚ ᱚᱦᱚᱫ ᱞᱟᱜᱟᱣ ᱠᱟᱛᱮ ᱡᱚᱛᱚ ᱥᱟᱯᱷᱟ ᱨᱮᱱᱟᱜ ᱵᱚᱱ ᱪᱮᱥᱴᱟᱭᱟ᱾ ᱛᱚᱵᱮ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ, ᱡᱟᱭ ᱡᱤᱱ ᱡᱟᱦᱮᱨ ᱟᱭᱳ, ᱥᱟᱨᱱᱟ ᱫᱷᱚᱨᱚᱢ ᱦᱤᱛᱞᱮ, ᱥᱟᱱᱟᱢ ᱠᱚ ᱡᱚᱦᱟᱨ᱾